ᱟᱢ ᱱᱚᱣᱟ ᱨᱮ ᱪᱮᱞᱮᱧᱡᱽ ᱮᱢ ᱫᱚᱦᱚᱭᱮᱫᱟ, ᱟᱢᱟᱜ ᱚᱱᱟ 60 ᱞᱟᱠᱷ ᱴᱟᱠᱟ ᱥᱟᱢᱟᱝ ᱢᱮ ᱫᱮᱱ, ᱤᱧ 60 ᱞᱟᱠᱷ ᱴᱟᱠᱟᱧ ᱥᱟᱢᱟᱝ ᱮᱫᱟ, ᱫᱮᱞᱟᱝ ᱜᱟᱞᱢᱟᱨᱟᱣ ᱫᱮᱱ᱾ ᱚᱱᱟ ᱢᱚᱪᱟ ᱠᱟᱛᱷᱟ ᱛᱮ 60 ᱠᱷᱚᱱᱟᱜ 6 ᱨᱮᱢ ᱟᱬᱜᱚᱭᱮᱱᱟ᱾ ᱱᱚᱜᱼᱚ ᱱᱚᱝᱠᱟ ᱢᱤᱫᱴᱟᱝ ᱢᱩᱨᱠᱷᱩ ᱞᱮᱠᱟ ᱢᱤᱫᱴᱟᱝ ᱵᱟᱹᱲᱤᱡ ᱠᱟᱛᱷᱟ ᱫᱚ ᱢᱮᱱ ᱠᱟᱛᱮ ᱥᱚᱢᱟᱡᱽ ᱛᱟᱞᱟ ᱨᱮᱫᱚ ᱟᱢ ᱫᱚ ᱡᱚᱢᱥᱤᱢ ᱵᱤᱱᱛᱤ ᱱᱤᱥᱲᱟᱹᱣ ᱨᱮᱱᱟᱜ ᱟᱢ ᱫᱚ ᱚᱫᱷᱤᱠᱟᱨ ᱵᱟᱹᱱᱩᱜ ᱛᱟᱢᱟ᱾ ᱢᱟᱱᱚᱥᱤᱠᱚᱛᱟ ᱟᱢᱟᱜ ᱛᱟᱦᱮᱸᱭᱮᱱᱟ, ᱟᱢ ᱡᱩᱫᱤ ᱥᱟᱱᱛᱟᱲ ᱡᱟᱹᱛᱤ ᱨᱮᱱ ᱥᱮ ᱚᱠᱚᱭ ᱨᱮᱱ ᱦᱚᱸ ᱵᱚᱸᱜᱟ ᱵᱩᱨᱩ ᱵᱟᱢ ᱵᱟᱛᱟᱣ ᱠᱚᱣᱟ, ᱛᱟᱦᱚᱞᱮ ᱱᱩᱠᱩ ᱵᱚᱸᱜᱟ ᱵᱩᱨᱩ ᱥᱚᱢᱟᱞᱳᱪᱚᱱᱟ ᱨᱮᱱᱟᱜ ᱚᱫᱷᱤᱠᱟᱨ ᱚᱠᱚᱭ ᱮᱢᱟᱫ ᱢᱮ ᱟᱢᱟᱜ ᱫᱚ? ᱡᱟᱦᱟᱸᱭ ᱵᱚᱸᱜᱟ ᱵᱟᱹᱱᱩᱭᱮᱢ ᱞᱟᱹᱭᱫᱟ᱾ ᱛᱟᱨᱯᱚᱨ ᱢᱤᱫᱴᱟᱝ ᱠᱷᱩᱵ ᱵᱟᱡᱮ ᱠᱟᱛᱷᱟᱭ ᱞᱟᱹᱭ ᱠᱟᱫᱟ, ᱟᱵᱚ SNB ᱨᱮᱜᱮ ᱵᱚᱱ ᱧᱮᱞ ᱠᱟᱫᱟ, ᱡᱮ ᱴᱷᱟᱹᱠᱩᱨ ᱫᱚ ᱥᱤᱵᱚᱲᱤᱭᱟᱹ ᱠᱟᱱᱟᱭ, ᱥᱤᱵᱚᱲᱤᱭᱟᱹᱭᱤᱡ ᱠᱟᱱᱟᱭ᱾ ᱱᱚᱣᱟ ᱠᱟᱛᱷᱟ ᱨᱮ ᱤᱧ ᱯᱨᱚᱛᱤᱵᱟᱫ ᱤᱧ ᱫᱚᱦᱚᱭᱮᱫᱟ᱾ ᱟᱵᱚᱨᱮᱱ ᱥᱤᱥᱤᱨᱡᱟᱹᱣ ᱴᱷᱟᱹᱠᱩᱨ, ᱡᱟᱦᱟᱸᱭ ᱢᱤᱛᱷᱳᱞᱚᱡᱤ ᱛᱮ ᱟᱵᱚ ᱥᱚᱢᱟᱡᱽ ᱵᱮᱵᱚᱥᱛᱷᱟ ᱪᱟᱞᱟᱜ ᱠᱟᱱ ᱛᱟᱵᱚᱱᱟ, ᱱᱩᱭ ᱱᱤᱥᱲᱟᱹᱣ ᱞᱮᱠᱟ ᱱᱚᱝᱠᱟ ᱥᱤᱵᱚᱲᱤᱭᱟᱹ ᱢᱮᱱᱛᱮ ᱞᱟᱹᱭ ᱨᱮᱱᱟᱜ ᱚᱫᱷᱤᱠᱟᱨ ᱟᱢᱟᱜ ᱵᱟᱹᱱᱩᱜ ᱛᱟᱢᱟ᱾ ᱚᱱᱟ ᱡᱚᱵᱟᱵ ᱥᱚᱢᱟᱡᱽ ᱛᱟᱞᱟᱨᱮ ᱮᱢ ᱦᱩᱭᱩᱜ ᱛᱟᱢᱟ᱾ ᱟᱢ ᱢᱤᱫᱴᱟᱝ ᱦᱤᱱᱫᱩ ᱫᱷᱚᱨᱚᱢ ᱨᱮᱱᱟᱜ ᱡᱟᱦᱟᱸᱭ ᱵᱚᱸᱜᱟ ᱠᱟᱱᱟ ᱵᱨᱚᱦᱢᱟ, ᱟᱢ ᱚᱱᱠᱟ ᱵᱨᱚᱦᱢᱟ ᱯᱨᱚᱠᱟᱥ ᱥᱮ ᱢᱤᱫᱴᱟᱝ ᱥᱚᱵᱷᱟ ᱨᱮ ᱟᱢ ᱤᱭᱟᱹ ᱨᱮ ᱢᱮᱛᱟᱭ ᱢᱮ ᱥᱮ ᱡᱮ ᱱᱩᱭ ᱫᱚ ᱢᱤᱫᱴᱟᱝ ᱵᱟᱹᱲᱤᱡ ᱦᱚᱲ ᱠᱟᱱᱟᱭ, ᱥᱤᱵᱚᱲᱤᱭᱟᱹ ᱠᱟᱱᱟᱭ, ᱥᱚᱭᱛᱟᱱ ᱠᱟᱱᱟᱭ᱾ ᱟᱢ ᱢᱤᱫᱴᱟᱝ ᱩᱱᱠᱩ ᱟᱞᱞᱟ ᱦᱩᱭᱩᱜ ᱠᱟᱱ ᱛᱟᱠᱚᱣᱟ, ᱛᱩᱲᱩᱠ ᱨᱮᱱ ᱵᱚᱸᱜᱟ ᱠᱟᱱᱟᱭ᱾ ᱱᱩᱭ ᱟᱢ ᱞᱟᱹᱭ ᱢᱮ ᱥᱮ ᱡᱮ ᱟᱞᱞᱟ ᱢᱤᱫᱴᱟᱝ ᱤᱭᱟᱹ ᱦᱚᱲ ᱠᱟᱱᱟᱭ, ᱵᱟᱹᱲᱤᱡ ᱦᱚᱲ ᱠᱟᱱᱟᱭ, ᱵᱟᱹᱲᱤᱡ ᱠᱟᱛᱷᱟ ᱱᱚᱝᱠᱟ ᱢᱤᱫᱴᱟᱝ ᱞᱟᱹᱭ ᱢᱮ, ᱥᱤᱵᱚᱲᱤᱭᱟᱹ ᱠᱟᱱᱟᱭ, ᱞᱟᱹᱭ ᱢᱮᱥᱮ ᱱᱟᱦᱟᱜ᱾ ᱮᱠᱫᱚᱢ ᱠᱚ ᱡᱚᱵᱚᱭ ᱢᱮᱭᱟ᱾ ᱟᱞᱮ ᱪᱮᱫ ᱦᱚᱸ ᱵᱟᱞᱮ ᱞᱟᱹᱭᱮᱫ ᱛᱟᱢ ᱫᱚ, ᱱᱚᱝᱠᱟ ᱡᱟ ᱤᱪᱪᱷᱟᱹ ᱛᱮ ᱟᱢ ᱱᱚᱝᱠᱟ ᱥᱳᱥᱟᱞ ᱢᱤᱰᱤᱭᱟᱢ ᱨᱚᱲ ᱜᱤᱰᱤ ᱠᱟᱜ ᱠᱟᱱᱟᱢ᱾ ᱛᱩᱞᱥᱤ ᱫᱟᱥ ᱫᱚ ᱠᱤ ᱥᱟᱱᱛᱟᱲᱤ ᱟᱹᱲᱟᱹ ᱠᱟᱱᱟ? ᱵᱟᱝ ᱠᱟᱱᱟ᱾ ᱱᱚᱣᱟ ᱫᱚ ᱛᱩᱞᱥᱤ ᱫᱟᱥ ᱫᱚ ᱢᱤᱫᱴᱟᱝ ᱨᱟᱢᱟᱭᱚᱱ ᱚᱞ ᱠᱟᱫᱟ, ᱛᱩᱞᱥᱤ ᱫᱟᱥᱤ ᱨᱟᱢᱟᱭᱚᱱ ᱢᱮᱱᱟᱜᱼᱟ᱾ ᱛᱟᱦᱚᱞᱮ ᱠᱤ ᱱᱩᱭ ᱠᱤ ᱨᱟᱢᱟᱭᱚᱱ ᱞᱮᱠᱷᱚᱠ ᱩᱱᱤ ᱛᱩᱞᱥᱤ ᱫᱟᱥ ᱠᱟᱱᱟᱭ? ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱛᱮᱦᱮᱧ ᱵᱚᱱ ᱨᱚᱯᱚᱲᱟ ᱡᱟᱦᱟᱸ ᱞᱮᱠᱟ ᱫᱚ ᱱᱮ ᱜᱷᱟᱹᱲᱤᱡ ᱵᱚᱱ ᱧᱮᱞ ᱮᱫᱟ ᱦᱟᱸᱜ, ᱛᱩᱞᱥᱤ ᱫᱟᱥ ᱥᱚᱨᱮᱱ ᱢᱮᱱᱛᱮ ᱢᱮᱱᱟᱜ ᱟᱠᱟᱫᱮᱭᱟ ᱢᱤᱫ ᱜᱚᱝᱠᱮ᱾ ᱩᱱᱤ ᱧᱮᱞᱚᱜ ᱠᱟᱱᱟ ᱡᱟᱦᱟᱸ ᱫᱚ ᱥᱟᱹᱨᱤ ᱫᱷᱚᱨᱚᱢᱮ ᱨᱚᱲ ᱱᱤᱥᱲᱟᱹᱭᱮᱫᱟᱭ, ᱥᱮ ᱥᱟᱹᱨᱤ ᱫᱷᱚᱨᱚᱢ ᱨᱮᱱᱟᱜ ᱡᱟᱦᱟᱸ ᱫᱷᱚᱨᱚᱢ ᱜᱨᱚᱱᱛᱷᱚ, ᱡᱟᱦᱟᱸ ᱡᱚᱢᱥᱤᱢ ᱵᱤᱱᱛᱤ, ᱚᱱᱟᱭ ᱨᱚᱲ ᱱᱤᱥᱲᱟᱹᱭᱮᱫᱟᱭ᱾ ᱚᱱᱟ ᱥᱟᱶ ᱥᱟᱶᱛᱮ ᱱᱚᱰᱮ ᱱᱚᱣᱟ ᱦᱚᱸ ᱧᱮᱞᱚᱜ ᱠᱟᱱᱟ, ᱥᱟᱹᱫᱷᱩ ᱨᱟᱢᱪᱟᱸᱫᱽ ᱢᱩᱨᱢᱩ ᱦᱚᱸ ᱨᱚᱲᱮ ᱠᱟᱱᱟᱭ᱾ ᱮᱱᱠᱷᱟᱱ ᱱᱚᱣᱟ ᱦᱚᱸᱭ ᱞᱟᱹᱭ ᱮᱫᱟ ᱡᱮ ᱦᱤᱱᱫᱩ ᱚᱨᱥᱚᱝ ᱢᱮᱱᱟᱜ ᱟᱠᱟᱫᱟ, 60 ᱞᱟᱠᱷ ᱴᱟᱠᱟ ᱨᱮᱭᱟᱜ ᱪᱮᱞᱮᱧᱡᱽ ᱮ ᱮᱢ ᱮᱫᱟᱭ᱾ ᱚᱱᱟ ᱥᱟᱶᱛᱮ ᱞᱟᱹᱭ ᱮᱫᱟᱭ ᱡᱟᱦᱟᱸ ᱯᱚᱛᱚᱵ ᱯᱩᱛᱷᱤ ᱨᱮ ᱦᱤᱱᱫᱩ ᱠᱚᱣᱟᱜ ᱠᱟᱛᱷᱟ ᱢᱮᱱᱟᱜ ᱟᱠᱟᱫᱟ᱾ ᱠᱟᱛᱷᱟ ᱟᱵᱚᱱ ᱵᱤᱥᱛᱟᱨ ᱛᱮ᱾ ᱛᱮᱦᱮᱧ ᱟᱵᱚ ᱥᱟᱶᱛᱮ ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩ ᱜᱚᱝᱠᱮ ᱡᱚᱯᱲᱟᱣ ᱨᱮ ᱢᱮᱱᱟᱜ ᱟᱠᱟᱫᱮᱭᱟ᱾ ᱱᱚᱣᱟ ᱠᱚ ᱵᱤᱥᱛᱟᱨᱤᱛᱚ ᱵᱷᱟᱵ ᱛᱮᱵᱚᱱ ᱠᱟᱛᱷᱟᱜᱼᱟ, ᱪᱮᱫᱟᱜ ᱥᱮ ᱡᱟᱦᱟᱸ ᱪᱮᱞᱮᱧᱡᱽ ᱮ ᱮᱢ ᱞᱮᱫᱟᱭ, ᱟᱵᱚ ᱱᱚᱣᱟ ᱦᱚᱸᱵᱚᱱ ᱧᱮᱞ ᱫᱟᱲᱮᱭᱟᱜᱼᱟ, ᱡᱟᱦᱟᱸ ᱫᱚ ᱥᱟᱱᱛᱟᱞᱤ ᱴᱩᱰᱮ ᱤᱭᱩᱴᱤᱭᱩᱵ ᱪᱮᱱᱮᱞ ᱨᱮ, ᱚᱱᱟ ᱪᱮᱞᱮᱧᱡᱽ ᱦᱚᱸᱭ ᱮᱠᱥᱮᱯᱴ ᱟᱠᱟᱫᱟᱭ ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩ ᱜᱚᱢᱠᱮ᱾ ᱠᱟᱛᱷᱟ ᱟᱵᱚᱱ ᱥᱟᱱᱟᱢᱟᱜ ᱤᱫᱤ ᱠᱟᱛᱮ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱦᱚᱸᱜᱼᱚᱭ ᱡᱟᱦᱟᱸ ᱞᱮᱠᱟ ᱛᱩᱞᱥᱤᱫᱟᱥ ᱥᱚᱨᱮᱱ ᱢᱤᱫ ᱵᱷᱤᱰᱤᱭᱳᱭ ᱟᱲᱟᱜ ᱟᱠᱟᱫᱟᱭ, ᱡᱟᱦᱟᱸ ᱨᱮ ᱞᱟᱹᱭ ᱫᱟᱭ ᱡᱮ ᱥᱟᱹᱨᱤ ᱫᱷᱚᱨᱚᱢ, ᱡᱟᱦᱟᱸ ᱫᱷᱚᱨᱚᱢ ᱜᱨᱚᱱᱛᱷᱚ ᱠᱟᱱᱟ, ᱡᱟᱦᱟᱸ ᱫᱚ ᱡᱚᱢᱥᱤᱢ ᱵᱤᱱᱛᱤ, ᱱᱚᱣᱟ ᱨᱮ ᱦᱤᱱᱫᱩ ᱠᱚᱣᱟᱜ ᱠᱟᱛᱷᱟ ᱚᱞ ᱢᱮᱱᱟᱜ ᱟᱠᱟᱫᱟ ᱥᱮ ᱦᱤᱱᱫᱩ ᱨᱮᱱ ᱵᱚᱸᱜᱟ ᱵᱩᱨᱩ ᱱᱚᱣᱟ ᱨᱮ ᱚᱞ ᱢᱮᱱᱟᱜ ᱟᱠᱟᱫ ᱠᱚᱣᱟ, ᱪᱮᱫ ᱮᱢ ᱞᱟᱹᱭᱟ? ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱫᱮᱥ ᱫᱤᱥᱚᱢ ᱨᱮᱱ ᱤᱧ ᱨᱮᱱ ᱥᱟᱹᱨᱤ ᱫᱷᱚᱨᱚᱢ ᱮᱸᱜᱟᱧ ᱟᱹᱯᱩᱧ ᱛᱟᱠᱚ ᱴᱷᱮᱱ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱠᱟᱛᱷᱟ ᱦᱩᱭᱩᱜ ᱠᱟᱱᱟ, ᱡᱟᱦᱟᱸᱭ ᱦᱚᱲ ᱥᱟᱱᱛᱟᱲ ᱡᱟᱹᱛᱤᱭᱟᱜ ᱥᱟᱥᱛᱚᱨ ᱠᱟᱛᱷᱟ ᱵᱟᱭ ᱵᱟᱲᱟᱭᱟ, ᱥᱟᱱᱛᱟᱲ ᱡᱟᱹᱛᱤᱭᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱭᱟᱜ ᱠᱟᱛᱷᱟ ᱵᱟᱭ ᱵᱟᱲᱟᱭᱟ, ᱥᱟᱱᱛᱟᱲ ᱡᱟᱹᱛᱤᱭᱟᱜ ᱥᱟᱥᱛᱚᱨ ᱠᱟᱛᱷᱟ ᱠᱟᱨᱟᱢ ᱵᱤᱱᱛᱤ ᱨᱮᱱᱟᱜ ᱠᱟᱛᱷᱟ ᱵᱟᱭ ᱵᱟᱲᱟᱭᱟ, ᱱᱩᱭ ᱫᱚ ᱟᱡ ᱠᱩᱥᱤ ᱤᱪᱪᱷᱟᱹ ᱢᱚᱛᱚ ᱡᱟᱦᱟᱸ ᱦᱚᱭᱛᱳᱭ ᱞᱟᱹᱭ ᱫᱟᱲᱮᱭᱟᱜ ᱜᱮᱭᱟ ᱡᱮ ᱦᱟᱱᱛᱮ ᱱᱟᱛᱮ ᱱᱚᱝᱠᱟ ᱪᱟᱞᱟᱜ ᱠᱟᱱᱟ, ᱚᱱᱠᱟ ᱜᱮ ᱱᱩᱭ ᱯᱚᱠᱠᱷᱮ ᱫᱚ, ᱱᱩᱭ ᱛᱩᱞᱥᱤᱫᱟᱥ ᱥᱚᱨᱮᱱ ᱫᱚ ᱚᱱᱠᱟᱱᱟᱜ ᱜᱮ ᱢᱤᱫᱴᱟᱝ ᱵᱟᱝ ᱵᱟᱲᱟᱭᱟᱱ ᱦᱚᱲ, ᱚᱵᱩᱡᱽ ᱦᱚᱲ, ᱱᱚᱣᱟ ᱥᱟᱹᱨᱤ ᱫᱷᱚᱨᱚᱢ ᱨᱮᱱᱟᱜ ᱫᱷᱚᱨᱚᱢ ᱠᱟᱛᱷᱟ, ᱥᱟᱥᱛᱚᱨ ᱠᱟᱛᱷᱟ ᱱᱤᱥᱲᱟᱹᱣ ᱨᱮ ᱱᱩᱭ ᱟᱬᱜᱚ ᱟᱠᱟᱱᱟ᱾ ᱟᱫᱚ ᱠᱟᱛᱷᱟ ᱦᱩᱭᱩᱜ ᱠᱟᱱᱟ, ᱱᱤᱝᱠᱟᱹᱱ ᱦᱚᱲᱟᱜ ᱡᱟᱦᱟᱸ ᱠᱟᱛᱷᱟ ᱢᱮᱱᱟᱜ ᱫᱚ, ᱱᱚᱝᱠᱟᱱᱟᱜ ᱠᱟᱛᱷᱟ ᱟᱹᱛᱷᱟᱹᱣᱲᱤ ᱠᱚ ᱥᱚᱢᱟᱡᱽ ᱛᱟᱞᱟ ᱨᱮᱠᱚ ᱞᱟᱹᱭ ᱜᱤᱰᱤ ᱠᱟᱜ ᱠᱟᱱᱟ, ᱥᱚᱠᱚᱨᱤᱜ ᱠᱟᱱᱟ ᱠᱚ, "ᱤᱧ ᱫᱚ ᱠᱷᱩᱵ ᱯᱚᱱᱰᱤᱛ ᱠᱟᱹᱱᱟᱹᱧ, ᱱᱚᱣᱟ ᱫᱚ ᱱᱤᱝᱠᱟᱹ ᱠᱟᱱᱟ, ᱥᱮ ᱱᱚᱣᱟ ᱵᱷᱟᱹᱜᱤᱭᱟ ᱥᱮ ᱦᱟᱱᱟ ᱵᱟᱝ ᱵᱷᱟᱹᱜᱤᱭᱟ", ᱱᱚᱝᱠᱟᱱᱟᱜ ᱠᱟᱛᱷᱟᱭ ᱞᱟᱹᱭᱫᱟ᱾ ᱟᱨ ᱱᱚᱝᱠᱟᱱ ᱦᱚᱲᱟᱜ ᱫᱚ ᱢᱤᱫᱴᱟᱝ ᱢᱩᱨᱠᱷᱩᱣᱟᱜ ᱯᱨᱚᱞᱟᱯ ᱪᱮᱛᱟᱱ ᱛᱮᱜᱮ ᱱᱚᱣᱟ ᱫᱚ ᱵᱮᱥᱤ ᱜᱩᱨᱩᱛᱛᱚ ᱫᱚ ᱟᱵᱚ ᱫᱚ ᱵᱟᱵᱚᱱ ᱮᱢᱟᱜ ᱠᱷᱟᱱ ᱜᱮ ᱱᱟᱯᱟᱭᱚᱜᱼᱟ᱾ ᱠᱟᱨᱚᱱ ᱱᱩᱭ ᱛᱚ ᱱᱤᱛᱚᱜ ᱡᱟᱦᱟᱸ ᱥᱚᱢᱚᱭ ᱨᱮ ᱱᱚᱣᱟ ᱥᱮᱴᱮᱨ ᱟᱠᱟᱱᱟᱭ, ᱩᱱᱤ ᱡᱟᱦᱟᱸ ᱠᱟᱛᱷᱟ ᱨᱮ ᱱᱚᱣᱟᱭ ᱞᱟᱹᱭ ᱫᱟᱭ ᱡᱮ ᱱᱚᱣᱟ ᱠᱚᱫᱚ ᱫᱤᱠᱩ ᱥᱮ ᱦᱤᱱᱫᱩ ᱥᱮ ᱪᱷᱟᱹᱛᱤᱠ ᱠᱚ ᱚᱨᱥᱚᱝ ᱠᱟᱱᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱥᱟᱥᱛᱚᱨ ᱠᱟᱛᱷᱟ ᱡᱩᱫᱤ ᱦᱚᱲᱮ ᱵᱟᱲᱟᱭ ᱞᱮᱠᱷᱟᱱ ᱫᱚ ᱛᱟᱦᱚᱞᱮ ᱱᱚᱣᱟ ᱠᱟᱛᱷᱟ ᱵᱟᱭ ᱞᱟᱹᱭᱟ᱾ ᱮᱵᱟᱨ ᱦᱩᱭᱩᱜ ᱠᱟᱱᱟ ᱢᱤᱫᱴᱟᱝ, ᱱᱚᱜᱼᱚᱭ ᱟᱡ ᱡᱟᱦᱟᱸ ᱞᱟᱹᱭ ᱫᱟᱭ, ᱱᱚᱣᱟ ᱱᱤᱥᱲᱟᱹᱣ ᱮᱫᱟᱭ, ᱱᱤᱥᱲᱟᱹᱣ ᱠᱟᱛᱮ ᱱᱚᱣᱟ ᱦᱤᱱᱫᱩ ᱥᱚᱢᱟᱡᱽ ᱥᱚᱸᱜᱮ ᱨᱮ ᱛᱩᱞᱩᱡ ᱮᱫᱟᱭ ᱡᱮ ᱦᱤᱱᱫᱩ ᱨᱮᱱ ᱵᱚᱸᱜᱟ ᱵᱩᱨᱩ ᱠᱟᱱᱟ ᱠᱚ ᱥᱮ ᱦᱤᱱᱫᱩᱣᱟᱜ ᱚᱨᱥᱚᱝ ᱠᱟᱱᱟ᱾ ᱱᱚᱣᱟ ᱫᱚ ᱢᱩᱞᱚᱛᱚ ᱟᱡ ᱱᱤᱡᱮ ᱦᱤᱱᱫᱩᱵᱟᱫᱤ ᱦᱚᱲ ᱦᱩᱭ ᱠᱟᱛᱮ ᱟᱵᱚ ᱥᱟᱱᱛᱟᱲ ᱡᱟᱹᱛᱤᱭᱟᱜ ᱱᱚᱣᱟ ᱱᱤᱡᱚᱥᱥᱚ ᱡᱟᱦᱟᱸ ᱜᱷᱟᱨᱟᱱᱟ ᱢᱮᱱᱟᱜ ᱛᱟᱵᱚᱱ ᱫᱚ, ᱟᱵᱚᱣᱟᱜ ᱵᱚᱸᱜᱟ ᱵᱩᱨᱩ ᱢᱮᱱᱟᱜ ᱛᱟᱵᱚᱱ ᱫᱚ, ᱱᱮᱢᱟᱪᱟᱨ ᱢᱮᱱᱟᱜ ᱛᱟᱵᱚᱱ ᱫᱚ, ᱟᱵᱚᱣᱟᱜ ᱥᱟᱥᱛᱨᱤᱭᱚ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱢᱮᱱᱟᱜ ᱛᱟᱵᱚᱱ ᱫᱚ, ᱱᱚᱣᱟ ᱱᱤᱥᱲᱟᱹᱣ ᱠᱟᱛᱮᱫ ᱚᱱᱛᱮ ᱴᱳᱴᱟᱞ ᱡᱟᱹᱛᱤ ᱜᱮ ᱥᱚᱱᱟᱛᱚᱱ ᱦᱤᱱᱫᱩ ᱫᱷᱚᱨᱚᱢ ᱨᱮ ᱟᱹᱜᱩ ᱨᱮᱱᱟᱜ ᱢᱤᱫᱴᱟᱝ ᱥᱟᱣᱟᱞ ᱮᱫᱟᱭ, ᱫᱟᱞᱟᱞᱤ ᱮᱫᱟᱭ ᱱᱚᱣᱟ᱾ ᱟᱫᱚ ᱚᱱᱟ ᱨᱮᱫᱚ ᱩᱱᱤ ᱫᱚ ᱪᱮᱫ ᱮ ᱢᱮᱛᱟᱭᱟ? ᱤᱧ ᱯᱚᱠᱠᱷᱮ ᱫᱚ ᱱᱚᱣᱟ ᱫᱚ ᱱᱚᱣᱟᱧ ᱢᱮᱱᱟ, ᱱᱚᱣᱟ ᱫᱚ ᱵᱟᱡᱮ ᱠᱟᱛᱷᱟᱭ ᱞᱟᱹᱭᱫᱟ᱾ ᱟᱨ ᱱᱚᱝᱠᱟᱱᱟᱜ ᱫᱚ ᱠᱳᱱᱳ ᱚᱨᱥᱚᱝ ᱫᱚ ᱵᱟᱝ ᱠᱟᱱᱟ᱾ ᱡᱚᱢᱥᱤᱢ ᱵᱤᱱᱛᱤ ᱨᱮ ᱡᱟᱦᱟᱸ ᱠᱟᱛᱷᱟ ᱢᱮᱱᱟᱜᱼᱟ, ᱱᱚᱣᱟ ᱠᱟᱛᱷᱟ ᱠᱚ ᱵᱟᱲᱟᱭ ᱞᱮᱠᱷᱟᱱ ᱫᱚ ᱱᱚᱣᱟ ᱠᱟᱛᱷᱟ ᱫᱚ ᱵᱟᱝ ᱞᱟᱹᱭ ᱠᱚᱜᱼᱟ᱾ ᱱᱚᱣᱟ ᱡᱚᱢᱥᱤᱢ ᱵᱤᱱᱛᱤ ᱫᱚ ᱱᱤᱛᱚᱜ ᱦᱚᱴᱟᱛ ᱡᱮ ᱦᱮᱡ ᱟᱠᱟᱱᱟ, ᱥᱮ ᱤᱧ ᱢᱤᱫᱴᱟᱝ ᱯᱩᱛᱷᱤᱧ ᱚᱞ ᱠᱮᱫᱟ, ᱥᱮ ᱥᱟᱹᱫᱷᱩ ᱨᱟᱢᱪᱟᱸᱫᱽ ᱢᱩᱨᱢᱩ ᱢᱤᱫᱴᱟᱝ ᱯᱩᱛᱷᱤ ᱚᱞ ᱠᱮᱫᱟ, ᱱᱚᱝᱠᱟ ᱫᱚ ᱵᱟᱝ᱾ ᱱᱚᱣᱟ ᱡᱚᱢᱥᱤᱢ ᱵᱤᱱᱛᱤ ᱛᱚ ᱟᱹᱰᱤ ᱥᱮᱫᱟᱭ ᱠᱷᱚᱱ ᱜᱮ ᱵᱚᱦᱚᱲ ᱵᱚᱦᱚᱲ ᱟᱵᱚ ᱢᱤᱫᱴᱟᱝ ᱡᱤᱭᱟᱹᱲ ᱡᱷᱟᱨᱱᱟ ᱵᱟᱨᱟᱠ, ᱟᱹᱰᱤ ᱥᱮᱫᱟᱭ ᱠᱷᱚᱱᱟᱜ ᱜᱮ, ᱢᱟᱱᱮ ᱥᱳᱯᱷᱟᱨ, ᱡᱟᱦᱟᱸ ᱱᱩᱠᱩ ᱮᱱᱛᱷᱨᱳᱯᱳᱞᱚᱡᱤ ᱠᱚ ᱞᱟᱹᱭᱮᱫ ᱫᱚ ᱡᱮ ᱩᱱᱫᱤᱱ ᱞᱟᱦᱟ ᱠᱷᱚᱱᱟᱜ, ᱢᱟᱱᱮ 60,000 ᱤᱭᱟᱨᱥ ᱞᱟᱦᱟ ᱠᱷᱚᱱᱟᱜ ᱜᱮ ᱱᱚᱣᱟ ᱟᱵᱚ ᱛᱟᱞᱟᱨᱮ ᱵᱚᱦᱚᱲ ᱵᱚᱦᱚᱲ ᱞᱤᱸᱡᱤ ᱟᱠᱟ ᱜᱮ ᱢᱮᱱᱟᱜᱼᱟ᱾ ᱟᱫᱚ ᱚᱱᱟᱨᱮ ᱱᱩᱭ ᱫᱚ ᱚᱱᱠᱟ ᱢᱮᱱ ᱮᱫᱟᱭ, ᱱᱤᱥᱲᱟᱹᱣ ᱮᱫᱟᱭ, ᱱᱚᱣᱟ ᱫᱚ ᱯᱨᱚᱛᱤᱵᱟᱫ ᱦᱩᱭᱩᱜ ᱫᱚᱨᱠᱟᱨ, ᱟᱨ ᱱᱚᱜᱼᱚ ᱱᱚᱣᱟ ᱠᱟᱛᱷᱟ᱾ ᱮᱠᱮᱵᱟᱨᱮ ᱠᱤᱪᱷᱩᱜᱟᱱ ᱡᱟᱦᱟᱸ ᱦᱟᱸᱜ ᱵᱚᱸᱜᱟ ᱵᱩᱨᱩᱣᱟᱜ ᱧᱩᱛᱩᱢᱮ ᱞᱟᱹᱭ ᱫᱟᱭ, ᱟᱵᱚ ᱩᱱᱠᱩ ᱦᱤᱱᱫᱩ ᱠᱷᱚᱱᱟᱜ ᱵᱚᱱ ᱦᱟᱛᱟᱣ ᱟᱠᱟᱫ ᱠᱚᱣᱟ, ᱱᱚᱝᱠᱟᱱᱟᱜ ᱠᱟᱛᱷᱟᱭ ᱞᱟᱹᱭ ᱫᱟᱭ᱾ ᱱᱟᱥᱮᱱᱟᱜ ᱮᱠᱵᱟᱨᱮ ᱦᱚᱯᱚᱱ ᱥᱟᱺᱦᱤᱡ ᱤᱧ ᱵᱷᱤᱰᱤᱭᱳ ᱠᱞᱤᱯ ᱚᱱᱟᱧ ᱫᱮᱠᱷᱟᱣᱟ᱾ ᱨᱚᱲ ᱯᱩᱛᱷᱤ ᱨᱮᱜᱮ ᱪᱷᱟᱹᱛᱤᱠ ᱠᱚᱨᱮᱱ ᱵᱚᱸᱜᱟ ᱠᱚᱣᱟᱜ ᱧᱩᱛᱩᱢ ᱜᱟᱵᱟᱱ ᱢᱮᱱᱟᱜ ᱟᱠᱟᱫᱟ᱾ ᱪᱮᱫ ᱪᱮᱫ ᱧᱩᱛᱩᱢ ᱜᱟᱵᱟᱱ ᱢᱮᱱᱟᱜ ᱟᱠᱟᱫᱟ? ᱤᱥᱥᱚᱨ, ᱱᱟᱨᱟᱭᱚᱱ, ᱞᱚᱠᱠᱷᱤ, ᱢᱚᱦᱮᱥᱥᱚᱨ, ᱦᱚᱨᱤ, ᱴᱷᱟᱠᱩᱨ᱾ ᱴᱷᱟᱠᱩᱨ ᱫᱚ ᱥᱟᱱᱛᱟᱲ ᱥᱚᱵᱫᱚ ᱠᱟᱱᱟ᱾ ᱦᱳᱭ, ᱡᱟᱦᱟᱸ ᱞᱮᱠᱟᱭ ᱞᱟᱹᱭ ᱠᱮᱫᱟᱭ, ᱡᱟᱦᱟᱸ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱯᱚᱛᱚᱵ ᱨᱮ, ᱡᱟᱦᱟᱸ ᱫᱚ ᱤᱥᱨᱚᱲ ᱯᱚᱛᱚᱵ ᱨᱮ ᱱᱚᱣᱟ ᱠᱚ ᱢᱮᱱᱟᱜ ᱟᱠᱟᱫᱟ ᱧᱩᱛᱩᱢ᱾ ᱮᱱᱠᱷᱟᱱ ᱦᱚᱸᱜᱼᱚᱭ ᱱᱚᱣᱟ ᱠᱚ ᱦᱤᱱᱫᱩ ᱧᱩᱛᱩᱢ ᱠᱟᱱᱟᱭ ᱞᱟᱹᱭ ᱫᱟ, ᱪᱮᱫ ᱮᱢ ᱞᱟᱹᱭ? ᱦᱮᱸ, ᱠᱟᱛᱷᱟ ᱦᱩᱭᱩᱜ ᱠᱟᱱᱟ, ᱥᱟᱹᱫᱷᱩ ᱨᱟᱢᱪᱟᱸᱫᱽ ᱢᱩᱨᱢᱩ ᱢᱤᱫᱴᱟᱝ ᱢᱚᱦᱟᱱ ᱦᱚᱲ ᱠᱟᱱᱟᱭ᱾ ᱟᱵᱚ ᱥᱟᱱᱛᱟᱲ ᱡᱟᱹᱛᱤ ᱡᱮ ᱥᱚᱢᱚᱭ ᱛᱮ ᱫᱷᱚᱨᱚᱢ ᱛᱮᱠᱚ ᱪᱷᱤᱭᱟᱹ ᱵᱤᱭᱟᱹ ᱪᱟᱵᱟ ᱞᱮᱱᱟ, ᱡᱚᱠᱷᱚᱱ ᱟᱠᱚ ᱥᱟᱱᱛᱟᱲ ᱡᱟᱹᱛᱤᱭᱟᱜ ᱟᱠᱚᱣᱟᱜ ᱟᱯᱱᱟᱨᱟᱜ ᱰᱟᱦᱟᱨ ᱪᱟᱵᱟ ᱠᱟᱛᱮ ᱮᱴᱟᱜ ᱰᱟᱦᱟᱨ ᱛᱮᱠᱚ ᱥᱮᱱᱚᱜ ᱠᱟᱱᱟ, ᱡᱮ ᱥᱚᱢᱚᱭ ᱦᱚᱲ ᱠᱚ ᱠᱷᱨᱤᱥᱴᱟᱱᱚᱜ ᱠᱟᱱᱟ, ᱡᱮ ᱥᱚᱢᱚᱭ ᱦᱚᱲ ᱠᱚ ᱦᱤᱱᱫᱩᱜ ᱠᱟᱱᱟ, ᱟᱨ ᱥᱮ ᱡᱮ ᱥᱚᱢᱚᱭ ᱦᱚᱲ ᱠᱚ ᱟᱨᱚ ᱮᱴᱟᱜ ᱮᱴᱟᱜ ᱫᱷᱚᱨᱚᱢ ᱛᱮ ᱥᱮ ᱛᱩᱲᱩᱠ ᱫᱷᱚᱨᱚᱢ ᱛᱮ ᱥᱮᱱ ᱠᱟᱛᱮ ᱦᱚᱲ ᱠᱚ ᱰᱟᱢᱟᱰᱳᱞᱚᱜ ᱠᱟᱱᱟ, ᱤᱱᱠᱟᱹᱱ ᱚᱠᱛᱚ ᱨᱮ ᱥᱟᱹᱫᱷᱩ ᱨᱟᱢᱪᱟᱸᱫᱽ ᱢᱩᱨᱢᱩ ᱟᱭᱟᱜ ᱥᱟᱹᱨᱤ ᱫᱷᱚᱨᱚᱢ ᱯᱩᱛᱷᱤ ᱚᱞ ᱠᱟᱛᱮ, ᱥᱟᱹᱨᱤ ᱫᱷᱚᱨᱚᱢ ᱥᱮᱨᱮᱧ ᱯᱩᱛᱷᱤ ᱚᱞ ᱠᱟᱛᱮ, ᱫᱮᱥ ᱛᱟᱞᱟ ᱫᱤᱥᱚᱢ ᱛᱟᱞᱟᱛᱮ ᱟᱡ ᱟᱯᱱᱟᱨ ᱵᱟᱱᱟᱢ ᱛᱮ ᱟᱹᱲᱛᱤ ᱠᱟᱛᱮ ᱢᱟᱹᱱᱢᱤ ᱡᱟᱜᱟᱣ ᱞᱮᱫ ᱵᱚᱱᱟᱭ, ᱪᱤᱭᱟᱹᱣ ᱦᱚᱪᱚ ᱞᱮᱫ ᱵᱚᱱᱟᱭ ᱡᱮ ᱟᱵᱚ ᱡᱟᱹᱛᱤ ᱦᱚᱲᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱡᱤᱣᱤ ᱛᱟᱞᱟᱨᱮ ᱡᱟᱦᱟᱸᱭ ᱴᱷᱟᱹᱠᱩᱨᱟᱜ ᱚᱵᱚᱥᱛᱷᱟᱱ ᱢᱮᱱᱟᱜ ᱫᱚ, ᱱᱩᱭ ᱜᱮ ᱟᱵᱚ ᱴᱷᱟᱹᱠᱩᱨ ᱠᱟᱱᱟᱭ, ᱡᱤᱣᱤ ᱨᱩᱯ ᱨᱮ ᱢᱮᱱᱟᱭᱟ᱾ ᱟᱫᱚ ᱚᱱᱟ ᱞᱮᱠᱟᱛᱮ ᱩᱱᱤᱭᱟᱜ ᱠᱟᱛᱷᱟ ᱯᱨᱚᱥᱚᱝᱜᱚ ᱨᱮᱫᱚ ᱟᱡ ᱫᱚ ᱤᱧ ᱫᱚ ᱵᱟᱹᱧ ᱥᱚᱢᱟᱞᱳᱪᱚᱱᱟᱭ ᱠᱟᱱᱟ, ᱚᱱᱟ ᱪᱮᱫ ᱚᱞ ᱢᱮᱱᱟᱜᱼᱟ ᱵᱟᱝ ᱚᱞ ᱢᱮᱱᱟᱜᱼᱟ, ᱚᱱᱟ ᱠᱚᱫᱚ, ᱚᱱᱟ ᱫᱚ ᱵᱤᱛᱚᱨᱠᱚ ᱨᱮᱱᱟᱜ ᱤᱭᱟᱹ ᱨᱮᱫᱚ ᱵᱟᱝ ᱛᱟᱦᱮᱱ ᱠᱟᱱᱟ᱾ ᱤᱧ ᱫᱚ ᱤᱧ ᱛᱚᱨᱚᱯ ᱠᱷᱚᱱᱟᱜ ᱡᱟᱦᱟᱸ ᱠᱟᱛᱷᱟᱭ ᱢᱮᱱ ᱮᱫᱟ, ᱤᱧ ᱱᱚᱣᱟ ᱠᱟᱛᱷᱟ ᱜᱤᱧ ᱛᱮᱞᱟᱭᱟ᱾ ᱠᱟᱨᱚᱱ ᱥᱟᱹᱫᱷᱩ ᱨᱟᱢᱪᱟᱸᱫᱽ ᱢᱩᱨᱢᱩᱣᱟᱜ ᱠᱟᱛᱷᱟ ᱥᱚᱜ ᱥᱚᱴᱤᱡ ᱞᱮᱠᱟᱱᱟᱜ ᱫᱟᱲᱮ ᱤᱧ ᱴᱷᱮᱱ ᱫᱚ ᱵᱟᱹᱱᱩᱜᱼᱟ᱾ ᱱᱚᱣᱟ ᱫᱚ ᱟᱹᱰᱤ ᱦᱟᱭ ᱯᱨᱚᱯᱷᱟᱭᱤᱞ ᱨᱮᱱᱟᱜ ᱠᱟᱛᱷᱟ ᱠᱟᱱᱟ, ᱟᱹᱰᱤ ᱥᱮᱫᱟᱭ ᱠᱷᱚᱱᱟᱜ ᱠᱟᱛᱷᱟ ᱠᱟᱱᱟ, ᱚᱠᱟ ᱧᱩᱛᱩᱢ ᱚᱠᱟᱨᱮ ᱦᱮᱡ ᱠᱟᱱᱟ ᱵᱟᱝ ᱦᱮᱡ ᱠᱟᱱᱟ᱾ ᱛᱚ ᱛᱟᱦᱚᱞᱮ ᱠᱷᱟᱱ ᱤᱧᱟᱹᱜ ᱵᱮᱯᱟᱨ ᱛᱮ ᱡᱟᱦᱟᱸ ᱩᱱᱤ ᱞᱟᱹᱭᱮᱫ ᱫᱚᱭ, ᱚᱱᱟ ᱠᱟᱛᱷᱟ ᱜᱮ ᱠᱟᱹᱴᱤᱡ ᱱᱤᱛᱚᱜ ᱫᱚᱞᱟᱝ ᱜᱟᱞᱚᱪᱟᱞᱟᱝ, ᱥᱚᱜ ᱥᱮᱴᱮᱡᱟᱞᱟᱝ᱾ ᱠᱚᱵᱤ ᱥᱟᱹᱫᱷᱩ ᱨᱟᱢᱪᱟᱸᱫᱽ ᱢᱩᱨᱢᱩ ᱥᱮ ᱟᱵᱚ ᱦᱚᱲ ᱡᱟᱹᱛᱤ ᱨᱮᱱ ᱢᱚᱦᱟᱠᱚᱵᱤ, ᱱᱩᱭᱟᱜ ᱠᱟᱛᱷᱟ ᱥᱚᱜ ᱥᱮᱴᱮᱡ ᱞᱮᱠᱟᱱᱟᱜ ᱱᱚᱣᱟ ᱥᱯᱚᱨᱫᱷᱟ ᱩᱱᱤᱭᱟᱜ ᱫᱚ ᱦᱩᱭ ᱠᱟᱱ ᱛᱟᱭ ᱨᱮᱦᱚᱸ, ᱤᱧ ᱫᱚ ᱩᱱᱟᱹᱜ ᱫᱚ ᱵᱟᱹᱧ ᱥᱚᱢᱟᱞᱳᱪᱚᱱᱟᱭᱟ᱾ ᱛᱟᱦᱚᱞᱮ ᱢᱟ, ᱤᱧᱟᱹᱜ ᱵᱮᱯᱟᱨ ᱛᱮ ᱡᱟᱦᱟᱸ ᱠᱟᱛᱷᱟ ᱦᱩᱭᱩᱜ ᱠᱟᱱᱟ, ᱱᱚᱣᱟ ᱜᱮᱞᱟᱝ ᱜᱟᱞᱚᱪᱟ᱾ ᱤᱧᱟᱹᱜ ᱵᱮᱯᱟᱨ ᱛᱮ ᱪᱮᱫ ᱮ ᱞᱟᱹᱭ ᱮᱫᱟ? ᱦᱳᱭ, ᱱᱚᱜᱼᱚᱭ ᱡᱟᱦᱟᱸ ᱞᱮᱠᱟ ᱟᱢᱟᱜ ᱯᱚᱛᱚᱵ ᱨᱮᱦᱚᱸ ᱱᱚᱣᱟ ᱧᱟᱢ ᱟᱠᱟᱫᱟᱭ, ᱡᱟᱦᱟᱸ ᱫᱚ ᱤᱥᱥᱚᱨ, ᱴᱷᱟᱹᱠᱩᱨ, ᱱᱚᱣᱟ ᱠᱚᱫᱚᱭ ᱞᱟᱹᱭ ᱫᱟᱭ, ᱢᱟᱱᱮ ᱦᱤᱱᱫᱩ ᱴᱷᱮᱡ ᱠᱷᱚᱱᱟᱜ ᱦᱮᱡ ᱟᱠᱟᱱᱟ᱾ ᱥᱮ ᱦᱚᱨᱤ, ᱡᱟᱦᱟᱸ, ᱱᱚᱣᱟ ᱦᱚᱸ ᱦᱤᱱᱫᱩ ᱴᱷᱮᱡ ᱠᱷᱚᱱᱟᱜ ᱦᱮᱡ ᱟᱠᱟᱱᱟ᱾ ᱦᱮᱸ, ᱞᱟᱹᱭ ᱫᱟᱹᱧ, ᱤᱧᱟᱹᱜ ᱠᱟᱛᱷᱟ ᱫᱚ ᱤᱥᱥᱚᱨ ᱵᱚᱞᱮ ᱠᱳᱱᱳ ᱠᱟᱛᱷᱟ ᱚᱠᱟ ᱨᱮᱫᱚ ᱵᱟᱹᱱᱩᱜᱼᱟ᱾ ᱤᱧᱟᱹᱜ ᱨᱮ ᱡᱟᱦᱟᱸ ᱠᱟᱛᱷᱟ ᱢᱮᱱᱟᱜᱼᱟ, ᱚᱱᱟ ᱫᱚ ᱦᱩᱭᱩᱜ ᱠᱟᱱᱟ ᱟᱵᱚ ᱡᱚᱢᱥᱤᱢ ᱵᱤᱱᱛᱤ ᱨᱮᱱᱟᱜ ᱠᱟᱛᱷᱟ ᱢᱮᱱᱟᱜᱼᱟ᱾ ᱡᱚᱢᱥᱤᱢ ᱵᱤᱱᱛᱤ ᱨᱮ ᱮᱠᱢᱟᱛᱨᱚ ᱵᱚᱱ ᱵᱚᱞᱚ ᱞᱮᱱᱠᱷᱟᱱ ᱫᱚ ᱟᱵᱚ ᱴᱷᱟᱹᱠᱩᱨ ᱵᱚᱱ ᱧᱟᱢᱮᱭᱟ᱾ ᱴᱷᱟᱹᱠᱩᱨ ᱫᱚ ᱥᱤᱥᱤᱨᱡᱟᱹᱣᱤᱡ ᱠᱟᱱᱟᱭ᱾ ᱟᱫᱚ ᱚᱱᱟᱛᱮ ᱴᱷᱟᱹᱠᱩᱨᱟᱜ ᱠᱟᱛᱷᱟ ᱢᱮᱱᱟᱜᱼᱟ, ᱴᱷᱟᱹᱠᱩᱨ ᱨᱮᱱ ᱡᱟᱦᱟᱸᱭ ᱚᱲᱟᱜ ᱜᱚᱢᱠᱮ ᱠᱟᱱ ᱫᱚᱭ, ᱡᱟᱦᱟᱸᱭ ᱫᱚ ᱯᱨᱚᱠᱨᱤᱛᱤ ᱠᱟᱱ ᱫᱚᱭ, ᱴᱷᱟᱹᱠᱩᱨ ᱡᱮᱢᱚᱱ ᱯᱩᱨᱩᱥ ᱠᱟᱱᱟᱭ, ᱟᱡ ᱨᱮᱱ ᱚᱲᱟᱜ ᱜᱚᱢᱠᱮ ᱫᱚ ᱥᱮ ᱟᱵᱚᱨᱮᱱ ᱜᱚᱜᱚ ᱫᱚᱭ ᱡᱮ ᱟᱭᱳ ᱫᱚ ᱴᱷᱟᱹᱠᱨᱟᱹᱱ ᱠᱟᱱᱟᱭ᱾ ᱱᱚᱜᱼᱚ ᱱᱟ ᱫᱚ ᱟᱵᱚ ᱚᱠᱟ ᱨᱮᱵᱚᱱ ᱧᱟᱢᱟ? ᱡᱚᱢᱥᱤᱢ ᱵᱤᱱᱛᱤ ᱨᱮᱵᱚᱱ ᱧᱟᱢᱟ᱾ ᱱᱚᱜᱼᱚ ᱱᱟ ᱢᱚᱧᱪᱚᱯᱩᱨᱤ ᱟᱭᱟᱜ ᱡᱚᱢᱥᱤᱢ ᱵᱤᱱᱛᱤ ᱨᱮᱱᱟᱜ ᱦᱤᱸᱥ ᱨᱮ ᱢᱮᱱᱟᱜᱼᱟ᱾ ᱦᱩᱭᱩᱜ ᱠᱟᱱᱟ ᱟᱵᱚ ᱴᱷᱟᱹᱠᱩᱨ ᱡᱮ ᱦᱩᱨᱤ ᱵᱚᱱ ᱢᱮᱛᱟᱭᱟ, ᱱᱚᱣᱟ ᱢᱚᱧᱪᱚᱯᱩᱨᱤ ᱦᱩᱨ ᱦᱩᱨᱮ ᱟᱹᱪᱩᱨᱮᱫ ᱠᱷᱟᱹᱛᱤᱨ ᱛᱮ ᱟᱵᱚᱣᱟᱜ ᱡᱤᱣᱤ ᱛᱟᱞᱟᱨᱮ ᱱᱩᱭ ᱫᱚ ᱱᱟᱹᱲᱠᱟᱹ ᱛᱟᱞᱟᱛᱮ ᱦᱩᱨ ᱦᱩᱨᱮ ᱟᱹᱪᱩᱨᱚᱜ ᱠᱟᱱ ᱠᱷᱟᱹᱛᱤᱨ ᱛᱮ ᱟᱵᱚ ᱫᱚ ᱴᱷᱟᱹᱠᱩᱨ ᱫᱚ ᱦᱩᱨᱤ ᱵᱚᱱ ᱢᱮᱛᱟᱭᱟ, ᱱᱚᱴ ᱦᱚᱨᱤ᱾ ᱦᱤᱱᱫᱩ ᱫᱷᱚᱨᱚᱢ ᱨᱮᱱ ᱡᱟᱦᱟᱸᱭ ᱵᱚᱞᱮ ᱱᱨᱤᱥᱤᱝᱦᱚ ᱚᱵᱚᱛᱟᱨ ᱦᱚᱨᱤ ᱥᱮ ᱟᱠᱚ ᱦᱚᱨᱮ ᱠᱨᱤᱥᱱᱚ ᱨᱮᱱ ᱦᱚᱨᱤ, ᱱᱩᱭ ᱦᱚᱨᱤ ᱫᱚ ᱵᱟᱝ᱾ ᱟᱵᱚᱣᱟᱜ ᱠᱟᱛᱷᱟ ᱫᱚ ᱦᱩᱨᱤ ᱟᱨᱠᱤ, ᱢᱟᱱᱮ ᱦᱩᱨ ᱦᱩᱨᱮ ᱟᱹᱪᱩᱨᱮᱫ ᱠᱷᱟᱹᱛᱤᱨ ᱛᱮ ᱟᱵᱚᱣᱟᱜ ᱡᱟᱦᱟᱸ ᱱᱚᱣᱟ ᱠᱟᱛᱷᱟ, ᱦᱩᱨᱤ ᱠᱟᱛᱷᱟ, ᱦᱚᱭᱛᱳ ᱩᱱᱠᱩ ᱴᱷᱮᱱ ᱟᱠᱚᱣᱟᱜ ᱦᱤᱱᱫᱩ ᱫᱷᱚᱨᱚᱢ ᱨᱮᱱᱟᱜ ᱦᱚᱨᱤ ᱥᱮ ᱦᱚᱨᱮ ᱠᱨᱤᱥᱱᱚ ᱦᱚᱨᱤ ᱨᱮ ᱥᱮᱱ ᱫᱟᱲᱮᱭᱟᱜᱼᱟ, ᱩᱱᱠᱩᱣᱟᱜ ᱠᱟᱛᱷᱟ ᱫᱚ ᱟᱵᱚ ᱴᱷᱮᱱ ᱵᱟᱝ ᱦᱮᱡ ᱟᱠᱟᱱᱟ᱾ ᱛᱟᱨ ᱠᱟᱨᱚᱱ ᱦᱩᱭᱩᱜ ᱠᱟᱱᱟ, ᱟᱵᱚᱣᱟᱜ ᱡᱮ ᱥᱚᱢᱚᱭ ᱨᱮ ᱱᱚᱣᱟ ᱡᱚᱢᱥᱤᱢ ᱵᱤᱱᱛᱤ ᱠᱟᱱᱟ, ᱟᱵᱚ ᱡᱮ ᱤᱱᱰᱤᱡᱤᱱᱟᱥᱱᱮᱥ ᱢᱮᱱᱟᱜ ᱛᱟᱵᱚᱱ ᱫᱚ, ᱟᱹᱫᱤᱵᱟᱹᱥᱤᱛᱛᱚ ᱥᱮ ᱟᱹᱰᱤ ᱢᱟᱨᱮ ᱟᱹᱫᱤᱢ ᱦᱚᱲ ᱠᱟᱱ ᱫᱚᱵᱚᱱ, ᱟᱵᱚᱣᱟᱜ ᱱᱚᱣᱟ ᱠᱟᱛᱷᱟ ᱩᱱᱠᱩ ᱴᱷᱮᱱ ᱥᱮᱱ ᱫᱟᱲᱮᱭᱟᱜᱼᱟ᱾ ᱩᱱᱠᱩᱣᱟᱜ ᱠᱟᱛᱷᱟ ᱟᱵᱚ ᱴᱷᱮᱱ ᱦᱤᱡᱩᱜ ᱨᱮᱱᱟᱜ ᱥᱚᱢᱵᱷᱚᱵᱚᱱᱟ ᱵᱟᱝ ᱦᱩᱭ ᱠᱟᱱᱟ᱾ ᱠᱟᱨᱚᱱ ᱱᱩᱠᱩᱣᱟᱜ ᱦᱚᱨᱤ ᱠᱤᱨᱛᱚᱱ ᱨᱮᱱᱟᱜ ᱡᱟᱦᱟᱸ ᱠᱟᱛᱷᱟ ᱮᱦᱚᱵ ᱟᱠᱟᱱᱟ, ᱱᱚᱣᱟ ᱫᱚ ᱥᱚᱝᱠᱤᱨᱛᱚᱱ ᱫᱚ ᱳᱭ ᱥᱮᱫᱤᱱ ᱦᱮᱡ ᱟᱠᱟᱱᱟ᱾ ᱪᱳᱭᱛᱚᱱᱱᱚ ᱫᱮᱵ ᱡᱚᱠᱷᱚᱱᱮ ᱩᱯᱮᱞ ᱞᱮᱱᱟ, ᱪᱳᱭᱛᱚᱱᱱᱚ ᱫᱮᱵ ᱟᱢᱚᱞ ᱠᱷᱚᱱ ᱦᱮᱡ ᱟᱠᱟᱱᱟ, ᱢᱮᱱᱠᱷᱟᱱ ᱟᱵᱚᱣᱟᱜ ᱱᱚᱣᱟ ᱠᱟᱛᱷᱟ ᱫᱚ ᱟᱹᱰᱤ ᱥᱮᱫᱟᱭ ᱠᱷᱚᱱᱟᱜ ᱜᱮ ᱢᱮᱱᱟᱜᱼᱟ᱾ ᱛᱟᱦᱚᱞᱮ ᱠᱷᱟᱱ ᱱᱚᱜᱼᱚ ᱱᱟ ᱴᱷᱟᱹᱠᱩᱨ ᱦᱩᱨᱤ ᱠᱚ ᱢᱮᱛᱟᱜᱼᱟ ᱟᱵᱚ, ᱚᱱᱟᱛᱮ ᱜᱚᱡ ᱜᱩᱨ ᱦᱩᱭ ᱞᱮᱱᱠᱷᱟᱱ ᱫᱚ ᱟᱵᱚ ᱡᱚᱠᱷᱚᱱ ᱦᱩᱨᱤ ᱵᱚᱞ ᱢᱮᱱ ᱠᱟᱛᱮ ᱴᱷᱟᱹᱠᱩᱨᱟᱜ ᱦᱤᱨᱞᱟᱹ ᱨᱮ ᱥᱮ ᱡᱟᱦᱟᱸ ᱠᱷᱚᱱᱟᱜ ᱡᱤᱣᱤ ᱦᱮᱡ ᱠᱟᱱᱟ, ᱚᱸᱰᱮ ᱜᱮ ᱟᱨᱚ ᱱᱚᱣᱟ ᱡᱤᱣᱤ ᱵᱚᱱ ᱥᱩᱯᱨᱩᱫᱟ, ᱦᱩᱨᱤᱭᱟᱜ ᱵᱚᱞ ᱥᱮ ᱫᱟᱲᱮ ᱱᱩᱭ ᱵᱚᱱ ᱠᱚᱭᱮᱭᱟ᱾ ᱟᱵᱟᱨ ᱡᱚᱠᱷᱚᱱ ᱵᱟᱯᱞᱟ ᱦᱩᱭᱩᱜᱼᱟ, ᱵᱟᱯᱞᱟ ᱨᱮ ᱟᱵᱚ ᱵᱟᱯᱞᱟ ᱠᱟᱹᱢᱤ ᱦᱚᱨᱟ ᱛᱟᱞᱟᱛᱮ ᱥᱟᱫᱚᱢ ᱪᱮᱛᱟᱱ, ᱫᱟᱹᱲᱩᱣᱟᱹ ᱪᱮᱛᱟᱱ, ᱥᱮᱨᱢᱟᱯᱩᱨᱤ ᱠᱷᱚᱱ ᱢᱟᱨᱟᱝ ᱵᱩᱨᱩ ᱡᱟᱦᱮᱨ ᱮᱨᱟ ᱨᱩᱯ ᱨᱮ ᱴᱷᱟᱹᱠᱩᱨ ᱴᱷᱟᱹᱠᱨᱟᱹᱱᱟᱜ ᱜᱮ ᱩᱢᱩᱞ ᱟᱬᱜᱚ ᱟᱠᱟᱱᱟ᱾ ᱚᱸᱰᱮ ᱵᱟᱯᱞᱟ ᱥᱤᱸᱫᱽᱨᱟᱹ ᱫᱟᱱ ᱥᱚᱢᱚᱭ ᱦᱩᱨᱤ ᱵᱚᱞ ᱢᱮᱱ ᱠᱟᱛᱮ ᱟᱵᱚ ᱴᱷᱟᱹᱠᱩᱨ ᱴᱷᱟᱹᱠᱨᱟᱹᱱᱟᱜ ᱫᱟᱲᱮ ᱵᱚᱱ ᱠᱚᱭ ᱟᱹᱠᱤᱱᱟ᱾ ᱴᱷᱟᱹᱠᱩᱨᱟᱜ ᱫᱟᱲᱮ ᱵᱚᱱ ᱠᱚᱭᱟ, ᱢᱟᱱᱮ ᱴᱷᱟᱹᱠᱩᱨ ᱜᱮ ᱡᱤᱣᱤ ᱨᱮᱱᱟᱜ ᱟᱫᱷᱟᱨ ᱠᱟᱱᱟᱭ, ᱱᱩᱭ ᱜᱮ ᱡᱤᱣᱤ ᱫᱚᱭ ᱥᱤᱨᱡᱚᱱ ᱫᱟᱲᱮᱭᱟᱠᱤᱱᱟ᱾ ᱵᱟᱯᱞᱟ ᱛᱟᱞᱟᱛᱮ ᱡᱟᱦᱟᱸ ᱥᱤᱨᱡᱚᱱ ᱥᱤᱠᱲᱤ ᱛᱚᱯᱚᱞᱚᱜ ᱠᱟᱱ ᱫᱚ, ᱱᱚᱣᱟ ᱫᱚ ᱯᱚᱝᱲᱟ ᱯᱟᱨᱪᱟᱣ ᱨᱮᱱᱟᱜ ᱠᱟᱹᱢᱤ ᱦᱚᱨᱟ ᱠᱟᱱᱟ᱾ ᱟᱫᱚ ᱚᱱᱟᱛᱮ ᱩᱱ ᱥᱚᱢᱚᱭ ᱟᱵᱚ ᱦᱩᱨᱤ ᱵᱚᱱ ᱵᱚᱞᱟ ᱢᱮᱱᱟ᱾ ᱠᱟᱛᱷᱟ ᱦᱩᱭᱩᱜ ᱠᱟᱱᱟ, ᱢᱤᱫᱴᱟᱝ ᱦᱚᱲ ᱡᱟᱦᱟᱸᱭ ᱡᱚᱢᱥᱤᱢ ᱵᱤᱱᱛᱤ ᱨᱮᱭᱟᱜ ᱠᱟᱛᱷᱟ ᱵᱟᱭ ᱵᱟᱲᱟᱭ ᱠᱟᱫᱟ, ᱡᱟᱦᱟᱸᱭ ᱫᱚ ᱡᱚᱢᱥᱤᱢ ᱵᱤᱱᱛᱤ ᱱᱤᱛᱚᱜ ᱦᱚᱸ ᱵᱚᱲ ᱵᱚᱲ ᱟᱵᱚᱨᱮᱱ ᱜᱩᱨᱩ ᱠᱚᱠᱚ ᱟᱹᱲᱛᱤ ᱟᱹᱜᱩᱭᱮᱫᱟ, ᱱᱤᱛᱚᱜ ᱦᱚᱸ ᱱᱚᱣᱟ ᱥᱚᱢᱟᱡᱽ ᱛᱟᱞᱟᱨᱮ ᱦᱚᱲ ᱱᱚᱣᱟ ᱠᱟᱛᱷᱟ ᱠᱚ ᱜᱟᱞᱚᱪ ᱮᱫᱟ, ᱠᱟᱱᱮᱲ ᱮᱫᱟ ᱠᱚ, ᱡᱤᱣᱤ ᱨᱮᱠᱚ ᱫᱚᱦᱚᱭᱮᱫᱟ ᱠᱚ, ᱥᱮᱠᱚ ᱱᱚᱣᱟ ᱪᱮᱛᱟᱱ ᱨᱮ ᱟᱠᱚ ᱥᱚᱢᱟᱡᱽ ᱡᱤᱭᱚᱱ ᱠᱚ ᱠᱷᱟᱸᱰᱟᱣ ᱮᱫᱟ᱾ ᱡᱟᱦᱟᱸᱭ ᱦᱚᱲ ᱱᱚᱣᱟ ᱠᱟᱛᱷᱟ ᱛᱤᱥ ᱦᱚᱸ ᱵᱟᱭ ᱟᱸᱡᱚᱢ ᱟᱠᱟᱫᱟ, ᱵᱟᱭ ᱵᱟᱲᱟᱭᱟ, ᱱᱩᱭ ᱫᱚ ᱪᱮᱫ ᱠᱟᱛᱷᱟᱢ ᱢᱮᱛᱟᱭᱟ? ᱱᱚᱣᱟ ᱡᱮ ᱟᱭᱟᱜ ᱧᱩᱛᱩᱢ ᱦᱩᱭᱩᱜ ᱠᱟᱱᱟ ᱛᱩᱞᱥᱤ ᱫᱟᱥ᱾ ᱛᱩᱞᱥᱤ ᱫᱟᱥ ᱫᱚ ᱠᱤ ᱥᱟᱱᱛᱟᱲᱤ ᱟᱹᱲᱟᱹ ᱠᱟᱱᱟ? ᱵᱟᱝ ᱠᱟᱱᱟ᱾ ᱱᱚᱣᱟ ᱫᱚ ᱛᱩᱞᱥᱤ ᱫᱟᱥ ᱫᱚ ᱢᱤᱫᱴᱟᱝ ᱨᱟᱢᱟᱭᱚᱱ ᱚᱞ ᱠᱟᱫᱟ, ᱛᱩᱞᱥᱤ ᱫᱟᱥᱤ ᱨᱟᱢᱟᱭᱚᱱ ᱢᱮᱱᱟᱜᱼᱟ᱾ ᱛᱟᱦᱚᱞᱮ ᱠᱤ ᱱᱩᱭ ᱠᱤ ᱨᱟᱢᱟᱭᱚᱱ ᱞᱮᱠᱷᱚᱠ ᱩᱱᱤ ᱛᱩᱞᱥᱤ ᱫᱟᱥ ᱠᱟᱱᱟᱭ? ᱡᱮ ᱟᱵᱚᱨᱮᱱ ᱦᱩᱨᱤ, ᱦᱟᱹᱱᱠᱩ ᱨᱮᱱ ᱦᱩᱨᱤ ᱥᱚᱸᱜᱮ ᱛᱩᱞᱩᱡ ᱟᱠᱟᱱ ᱫᱚ? ᱟᱵᱚ ᱡᱟᱦᱟᱸ ᱵᱚᱱ ᱨᱚᱲ ᱟᱵᱚᱱ, ᱵᱟᱵᱟ ᱵᱚᱱ ᱢᱮᱱᱟ᱾ ᱟᱹᱰᱤ ᱩᱛᱟᱹᱨ ᱟᱹᱲᱟᱹ ᱢᱮᱱᱟᱜᱼᱟ, ᱟᱹᱰᱤ ᱩᱛᱟᱹᱨ ᱠᱟᱛᱷᱟ, ᱢᱤᱫᱴᱟᱝ ᱠᱟᱛᱷᱟ ᱵᱟᱲᱟᱭ ᱠᱟᱜ ᱫᱚᱨᱠᱟᱨ᱾ ᱱᱩᱭ ᱛᱩᱞᱥᱤ ᱫᱟᱥ ᱥᱚᱨᱮᱱᱟᱜ ᱱᱚᱣᱟ ᱫᱤᱢᱟᱜᱽ ᱨᱮ, ᱱᱚᱣᱟ ᱟᱹᱱᱟᱹᱭᱠᱟᱹᱣ ᱨᱮ, ᱱᱚᱣᱟ ᱵᱩᱫᱽᱫᱷᱤ ᱨᱮ, ᱟᱭᱟᱜ ᱵᱚᱦᱚᱜ ᱨᱮ ᱵᱟᱹᱱᱩᱜᱼᱟ ᱡᱮ ᱵᱟᱝᱞᱟ ᱥᱟᱵᱚᱫ ᱨᱮᱱᱟᱜ ᱟᱹᱰᱤ ᱩᱛᱟᱹᱨ ᱟᱹᱲᱟᱹ ᱜᱮ ᱟᱵᱚ ᱚᱥᱴᱨᱤᱠ ᱜᱳᱥᱴᱤᱭᱟᱜ ᱵᱷᱟᱥᱟ ᱠᱷᱚᱱᱟᱜ ᱚᱥᱴᱨᱤᱠ ᱜᱳᱥᱴᱤ ᱥᱮ ᱡᱟᱦᱟᱸ ᱚᱥᱴᱨᱤᱠ ᱜᱳᱥᱴᱤ ᱠᱟᱱ ᱡᱷᱚᱛᱚ ᱠᱷᱚᱱ ᱠᱟᱡᱟᱠ ᱯᱟᱹᱨᱥᱤ ᱦᱩᱭᱩᱜ ᱠᱟᱱᱟ ᱥᱟᱱᱛᱟᱲᱤ ᱯᱟᱹᱨᱥᱤ, ᱚᱸᱰᱮ ᱠᱷᱚᱱᱟᱜ ᱦᱮᱡ ᱠᱟᱛᱮ ᱚᱱᱟ ᱵᱟᱝᱞᱟ ᱥᱟᱦᱤᱛᱛᱚ ᱨᱮᱱᱟᱜ ᱡᱟᱦᱟᱸ ᱵᱷᱟᱥᱟ ᱟᱹᱲᱟᱹ ᱛᱮᱭᱟᱨ ᱠᱟᱱᱟ᱾ ᱚᱸᱰᱮ ᱚᱱᱟ ᱩᱱᱤ ᱜᱟᱛᱮ ᱠᱟᱛᱮ ᱱᱚᱣᱟ ᱠᱮᱴᱮᱡ ᱟᱠᱟᱱᱟ᱾ ᱱᱚᱣᱟ ᱵᱟᱨ ᱨᱚᱠᱚᱢᱟᱜ ᱥᱟᱵᱟᱫ ᱢᱮᱱᱟᱜᱼᱟ, ᱢᱤᱫᱴᱟᱝ ᱫᱷᱚᱱᱟᱛᱢᱚᱠ ᱥᱚᱵᱫᱚ ᱟᱨ ᱨᱤᱱᱟᱛᱢᱚᱠ ᱥᱚᱵᱫᱚ᱾ ᱡᱟᱦᱟᱸ ᱨᱤᱱᱟᱛᱢᱚᱠ ᱥᱚᱵᱫᱚ ᱠᱚ ᱦᱮᱡ ᱠᱟᱱ ᱫᱚ, ᱱᱚᱣᱟ ᱠᱚᱫᱚ ᱚᱥᱴᱨᱤᱠ ᱜᱳᱥᱴᱤ ᱨᱮᱱᱟᱜ ᱨᱤᱱ ᱠᱟᱛᱮ ᱟᱵᱚ ᱵᱟᱝᱞᱟ ᱟᱹᱲᱟᱹ ᱯᱮᱨᱮᱡ ᱠᱟᱱᱟ᱾ ᱱᱚᱣᱟ ᱫᱚ ᱵᱟᱝᱞᱟ ᱥᱟᱦᱤᱛᱛᱚ ᱨᱮᱱ ᱡᱟᱦᱟᱸᱭ ᱵᱟᱝᱞᱟ ᱵᱷᱟᱥᱟᱵᱤᱫ ᱠᱚ ᱢᱮᱱᱟᱜ ᱠᱚᱫᱚ, ᱱᱚᱰᱮ ᱰᱟᱠᱛᱟᱨ ᱥᱩᱠᱩᱢᱟᱨ ᱥᱮᱱ ᱢᱮᱱᱟᱭᱟ, ᱰᱟᱠᱛᱟᱨ ᱥᱩᱱᱤᱛᱤ ᱪᱚᱴᱴᱳᱯᱟᱫᱽᱫᱷᱟᱭ ᱢᱮᱱᱟᱭᱟ, ᱡᱟᱦᱟᱸᱭ ᱫᱚᱠᱚ ᱢᱮᱛᱟᱭᱟ ᱵᱟᱝᱞᱟ ᱵᱷᱟᱥᱟᱵᱤᱫ ᱨᱮᱱ ᱵᱷᱟᱥᱟ ᱟᱪᱟᱨᱡᱚ ᱠᱚ ᱢᱮᱛᱟᱭᱟ, ᱵᱷᱟᱥᱟ ᱟᱪᱟᱨᱡᱚ᱾ ᱱᱩᱠᱩ ᱠᱚ ᱢᱮᱱ ᱠᱟᱫᱟ, ᱱᱩᱠᱩ ᱠᱚ ᱛᱩᱱᱠᱷᱤ ᱠᱟᱛᱮ, ᱛᱚᱞᱟᱥ ᱠᱟᱛᱮ ᱱᱚᱣᱟ ᱠᱚ ᱟᱹᱜᱩ ᱠᱟᱫᱟ, ᱵᱮᱠᱠᱷᱟ ᱠᱟᱫᱟ ᱠᱚ, ᱰᱤᱜᱽᱨᱤ ᱠᱳᱨᱥ ᱨᱮᱠᱚ ᱯᱟᱲᱦᱟᱣ ᱠᱚᱣᱟ ᱱᱚᱣᱟ, ᱡᱮ ᱱᱚᱣᱟ ᱥᱚᱵᱫᱚ ᱠᱚᱫᱚ ᱦᱟᱸᱰᱮ ᱠᱷᱚᱱᱟᱜ ᱦᱮᱡ ᱟᱠᱟᱱᱟ᱾ ᱟᱫᱚ ᱛᱟᱦᱚᱞᱮ ᱠᱷᱟᱱ ᱟᱵᱚᱣᱟᱜ ᱱᱚᱝᱠᱟᱱᱟᱜ ᱟᱹᱰᱤ ᱩᱛᱟᱹᱨ ᱠᱟᱛᱷᱟ ᱢᱮᱱᱟᱜᱼᱟ, ᱫᱤᱠᱩ ᱴᱷᱮᱱ ᱥᱮᱱ ᱟᱠᱟᱱᱟ, ᱫᱤᱠᱩᱣᱟᱜ ᱠᱟᱛᱷᱟ ᱟᱵᱚ ᱴᱷᱮᱱ ᱵᱟᱝ ᱦᱤᱡᱩᱜᱼᱟ, ᱵᱟᱝ ᱥᱚᱢᱵᱷᱚᱵ ᱟᱵᱚᱱᱟ, ᱠᱟᱨᱚᱱ ᱚᱱᱟ ᱵᱷᱟᱥᱟ ᱟᱹᱰᱤ ᱞᱟᱦᱟ ᱨᱮᱜᱮ ᱟᱵᱚ ᱛᱮᱭᱟᱨ ᱠᱟᱱ ᱛᱟᱵᱚᱱᱟ᱾ ᱛᱟᱦᱚᱞᱮ ᱚᱱᱠᱟᱱ ᱥᱚᱵᱫᱚ ᱟᱹᱲᱟᱹ ᱢᱮᱱᱟᱜᱼᱟ, ᱟᱵᱚ ᱱᱚᱣᱟ ᱡᱟᱦᱟᱸ ᱫᱮᱵᱟᱞᱳᱠ ᱠᱟᱛᱷᱟ ᱢᱮᱱᱟᱜᱼᱟ, ᱤᱥᱚᱨ ᱵᱚᱞᱮ ᱚᱱᱟ ᱠᱟᱛᱷᱟ ᱤᱧᱟᱹᱜ ᱯᱩᱛᱷᱤ ᱨᱮ ᱵᱟᱹᱱᱩᱜᱼᱟ᱾ ᱴᱷᱟᱹᱠᱩᱨ ᱴᱷᱟᱹᱠᱨᱟᱹᱱ ᱨᱮᱱᱟᱜ ᱠᱟᱛᱷᱟ ᱢᱮᱱᱟᱜᱼᱟ, ᱦᱩᱨᱤ ᱵᱚᱞ ᱨᱮᱱᱟᱜ ᱠᱟᱛᱷᱟ ᱢᱮᱱᱟᱜᱼᱟ᱾ ᱱᱤᱛᱚᱜ ᱦᱚᱲ ᱟᱹᱰᱤ ᱦᱚᱲ ᱠᱚ ᱢᱮᱱ ᱫᱟᱠᱚ, ᱦᱩᱨᱤ ᱵᱚᱞ ᱠᱟᱛᱷᱟ ᱠᱚ ᱮᱛᱚᱢ ᱮᱫᱟ ᱠᱚ, ᱫᱤᱠᱩ ᱠᱚ ᱞᱮᱠᱟ ᱟᱸᱡᱚᱢᱚᱜ ᱠᱟᱱᱟ᱾ ᱠᱤᱱᱛᱩ ᱟᱹᱰᱤ ᱥᱮᱫᱟᱭ ᱠᱷᱚᱱᱟᱜ ᱜᱮ ᱟᱵᱚ ᱫᱚ ᱦᱚᱲᱮ ᱜᱚᱡ ᱞᱮᱱᱠᱷᱟᱱ ᱫᱚ ᱦᱩᱨᱤ ᱵᱚᱞ ᱢᱮᱱ ᱠᱟᱛᱮ ᱜᱮᱵᱚᱱ ᱥᱚᱥᱟᱱ ᱥᱟᱨᱦᱟᱭᱟ, ᱦᱩᱨᱤ ᱵᱚᱞ ᱢᱮᱱ ᱠᱟᱛᱮ ᱜᱮ ᱟᱵᱚ ᱡᱟᱝ ᱵᱟᱦᱟ ᱵᱚᱱ ᱵᱚᱦᱮᱞᱟ, ᱦᱩᱨᱤ ᱵᱚᱞ ᱢᱮᱱ ᱠᱟᱛᱮ ᱜᱮ ᱚᱲᱟᱜ ᱵᱚᱱ, ᱩᱢᱩᱞ ᱵᱚᱱ ᱟᱫᱮᱨᱟ᱾ ᱠᱟᱨᱚᱱ ᱱᱚᱣᱟ ᱫᱚ ᱞᱤᱴᱟᱹ ᱮᱱ ᱦᱤᱞᱳᱜ ᱥᱮᱬᱟᱣᱟᱫ ᱵᱚᱱ ᱛᱟᱦᱮᱸᱫ᱾ ᱡᱚᱢᱥᱤᱢ ᱵᱤᱱᱛᱤ ᱨᱮ ᱤᱱᱫᱨᱮᱱ ᱥᱤᱝ ᱢᱟᱫᱟᱱ ᱥᱤᱝ ᱛᱟᱹᱠᱤᱱ ᱨᱮᱱ ᱟᱡ ᱵᱟᱵᱟ ᱡᱚᱠᱷᱚᱱᱮ ᱜᱚᱡ ᱮᱱᱟ, ᱩᱱ ᱥᱚᱢᱚᱭ ᱱᱚᱣᱟ ᱠᱟᱛᱷᱟᱭ ᱜᱟᱦᱟᱣ ᱦᱚᱪᱚ ᱞᱮᱫ ᱠᱤᱱ ᱛᱟᱦᱮᱸᱫ᱾ ᱟᱫᱚ ᱱᱚᱜᱼᱚ ᱱᱟ ᱨᱮ ᱚᱱᱟ ᱟᱹᱰᱤ ᱟᱹᱲᱟᱹ ᱟᱵᱚ ᱴᱷᱮᱱ ᱢᱮᱱᱟᱜᱼᱟ᱾ ᱱᱚᱣᱟ ᱡᱟᱦᱟᱸ ᱟᱹᱲᱟᱹ ᱠᱚ ᱢᱚᱱᱮ ᱠᱟᱜ ᱢᱮ ᱟᱵᱚ ᱫᱟᱫᱟ ᱵᱚᱱ ᱢᱮᱱᱟ, ᱵᱟᱵᱟ ᱵᱚᱱ ᱢᱮᱱᱟ, ᱛᱟᱦᱞᱮ ᱢᱟᱢᱟ ᱵᱚᱱ ᱢᱮᱱᱟ, ᱱᱚᱣᱟ ᱢᱟ ᱫᱤᱠᱩ ᱥᱚᱵᱫᱚ ᱦᱚᱸᱠᱚ ᱵᱮᱵᱚᱦᱟᱨᱟ᱾ ᱛᱟᱦᱞᱮ ᱟᱢ ᱡᱮ ᱱᱚᱜᱼᱚᱭ ᱛᱩᱞᱥᱤ ᱫᱟᱥ ᱮᱢ ᱞᱟᱹᱭᱫᱟ, ᱧᱩᱛᱩᱢ ᱛᱟᱢ ᱛᱩᱞᱥᱤ ᱫᱟᱥ, ᱛᱟᱦᱞᱮ ᱛᱩᱞᱥᱤ ᱫᱟᱥ ᱫᱚ ᱫᱤᱠᱩ ᱟᱹᱲᱟᱹ ᱠᱟᱱᱟ ᱛᱚ᱾ ᱛᱩᱞᱥᱤ ᱫᱟᱥ ᱢᱤᱫᱴᱟᱝ ᱨᱟᱢᱟᱭᱚᱱ ᱮ ᱚᱞ ᱟᱠᱟᱫᱟ, ᱱᱚᱣᱟ ᱛᱩᱞᱥᱤ ᱫᱟᱥ ᱨᱟᱢᱟᱭᱚᱱ ᱢᱮᱱᱟᱜᱼᱟ᱾ ᱱᱩᱠᱩ ᱨᱮᱱ ᱢᱤᱫᱴᱟᱝ ᱯᱚᱱᱰᱤᱛ ᱠᱟᱱᱟᱭ᱾ ᱛᱟᱦᱞᱮ ᱟᱢ ᱠᱤ ᱩᱱᱠᱩ ᱫᱚ ᱩᱱᱤ ᱜᱮ ᱚᱸᱰᱮ ᱨᱟᱢᱟᱭᱚᱱ ᱛᱩᱞᱥᱤ ᱫᱟᱥ ᱠᱟᱱᱟ? ᱚᱱᱟ ᱢᱟ ᱫᱤᱠᱩ ᱟᱹᱲᱟᱹ ᱠᱟᱱᱟ᱾ ᱪᱮᱫᱟᱜ ᱦᱚᱲ ᱟᱹᱲᱟᱹ ᱨᱮ ᱟᱢ ᱧᱩᱛᱩᱢ ᱦᱟᱛᱟᱣ ᱠᱟᱫᱟᱢ? ᱛᱟᱦᱞᱮ ᱱᱚᱝᱠᱟ ᱟᱹᱰᱤ ᱩᱛᱟᱹᱨ ᱠᱟᱛᱷᱟ ᱢᱮᱱᱟᱜᱼᱟ, ᱡᱟᱦᱟᱸ ᱠᱚᱫᱚ ᱫᱤᱠᱩ ᱟᱹᱲᱟᱹ ᱥᱚᱸᱜᱮ ᱠᱤᱪᱷᱩ ᱥᱟᱵᱟᱫ ᱨᱮᱱᱟᱜ ᱢᱤᱞ ᱢᱮᱱᱟᱜᱼᱟ, ᱢᱮᱱᱠᱷᱟᱱ ᱱᱚᱝᱠᱟ ᱟᱹᱲᱟᱹ ᱦᱮᱡ ᱮᱱ ᱠᱷᱟᱱ ᱜᱮ ᱫᱤᱠᱩ ᱵᱚᱸᱜᱟ ᱠᱟᱱᱟ ᱠᱚ᱾ ᱟᱨ ᱵᱟᱝ ᱵᱟᱲᱟᱭ ᱠᱟᱛᱮ ᱢᱤᱫᱴᱟᱝ ᱞᱟᱹᱭ ᱠᱮᱫᱟᱢ, ᱱᱚᱣᱟ ᱫᱚ ᱫᱤᱠᱩ ᱚᱨᱥᱚᱝ ᱠᱟᱱᱟ ᱥᱮ ᱦᱤᱱᱫᱩ ᱫᱷᱚᱨᱚᱢ ᱨᱮᱱᱟᱜ ᱚᱨᱥᱚᱝ ᱠᱟᱱᱟ, ᱱᱚᱝᱠᱟᱱ ᱠᱟᱛᱷᱟ ᱞᱟᱹᱭ ᱫᱚ ᱱᱚᱣᱟ ᱫᱚ ᱵᱟᱝ ᱴᱷᱤᱠᱟ᱾ ᱤᱧ ᱯᱨᱚᱛᱤᱵᱟᱫ ᱫᱟᱹᱧ, ᱱᱚᱣᱟ ᱨᱮᱱᱟᱜ ᱠᱟᱛᱷᱟ ᱫᱚ ᱯᱨᱚᱛᱤᱵᱟᱫ ᱦᱩᱭᱩᱜ ᱫᱚᱨᱠᱟᱨ᱾ ᱢᱤᱫᱴᱟᱝ ᱡᱚᱢᱥᱤᱢ ᱵᱤᱱᱛᱤ ᱱᱤᱥᱲᱟᱹᱣ ᱨᱮᱱᱟᱜ ᱚᱫᱷᱤᱠᱟᱨ ᱢᱟ ᱵᱟᱹᱱᱩᱜ ᱛᱟᱢᱟ, ᱚᱠᱚᱭ ᱮᱢᱟᱫ ᱢᱮᱭᱟ? ᱛᱟᱦᱞᱮ ᱟᱢ ᱫᱚ ᱥᱟᱱᱛᱟᱲ ᱠᱟᱱᱟᱢ ᱥᱮ ᱵᱟᱝ? ᱛᱩᱞᱥᱤᱫᱟᱥ ᱢᱟᱱᱮ ᱟᱢ ᱫᱚ ᱛᱟᱦᱞᱮ ᱫᱤᱠᱩ ᱠᱟᱱᱟᱢ ᱥᱮ ᱪᱮᱫ? ᱱᱚᱜᱼᱚ ᱱᱚᱣᱟ ᱠᱟᱛᱷᱟ᱾ ᱮᱠᱟᱞ, ᱟᱡ ᱡᱟᱦᱟᱸ ᱞᱮᱠᱟᱭ ᱞᱟᱹᱭᱫᱟᱭ, ᱟᱡ ᱫᱚ ᱥᱟᱱᱛᱟᱲ ᱨᱮᱱ ᱵᱚᱸᱜᱟ ᱵᱩᱨᱩ ᱵᱟᱭ ᱢᱟᱱᱟᱣ ᱵᱟᱛᱟᱣ ᱠᱚᱣᱟ, ᱟᱡ ᱫᱚ ᱢᱟᱱᱮ ᱵᱤᱜᱽᱜᱟᱱ ᱟᱫᱷᱟᱨ ᱛᱮ ᱪᱟᱞᱟᱜᱼᱟᱭ, ᱦᱚᱸᱜᱼᱚ ᱱᱚᱝᱠᱟᱱᱟᱜ ᱠᱟᱛᱷᱟᱭ ᱞᱟᱹᱭᱫᱟᱭ᱾ ᱵᱟ, ᱵᱟ, ᱚᱛᱤ ᱵᱤᱜᱽᱜᱟᱱ ᱟᱨᱠᱤ, ᱚᱞᱯᱚ ᱥᱤᱠᱠᱷᱟ ᱵᱷᱚᱭᱚᱝᱠᱚᱨ ᱟᱨᱠᱤ᱾ ᱦᱮᱸ ᱥᱮ? ᱚᱞᱯᱚ ᱵᱤᱫᱽᱫᱟ ᱵᱷᱚᱭᱚᱝᱠᱚᱨᱤ ᱵᱟᱠᱚ ᱞᱟᱹᱭᱟ? ᱠᱟᱛᱷᱟ ᱦᱩᱭᱩᱜ ᱠᱟᱱᱟ, ᱵᱤᱜᱽᱜᱟᱱ ᱨᱮᱱᱟᱜ ᱪᱮᱫ ᱮᱢ ᱵᱩᱡᱟ ᱟᱢ ᱫᱚ? ᱛᱤᱱᱟᱹᱜ ᱰᱤᱜᱽᱨᱤ ᱛᱟᱢ? ᱯᱷᱚᱨᱢᱩᱞᱟᱢ ᱵᱟᱲᱟᱭᱟ ᱵᱤᱜᱽᱜᱟᱱ ᱨᱮ ᱪᱮᱫ ᱢᱮᱱᱟᱜᱼᱟ? ᱛᱮᱦᱮᱧ ᱡᱩᱫᱤ ᱵᱤᱜᱽᱜᱟᱱ ᱢᱟᱱᱚᱥᱤᱠᱚᱛᱟ ᱟᱢᱟᱜ ᱛᱟᱦᱮᱸᱭᱮᱱᱟ, ᱟᱢ ᱡᱩᱫᱤ ᱥᱟᱱᱛᱟᱲ ᱡᱟᱹᱛᱤ ᱨᱮᱱ ᱥᱮ ᱚᱠᱚᱭ ᱨᱮᱱ ᱦᱚᱸ ᱵᱚᱸᱜᱟ ᱵᱩᱨᱩ ᱵᱟᱢ ᱵᱟᱛᱟᱣ ᱠᱚᱣᱟ, ᱛᱟᱦᱞᱮ ᱱᱩᱠᱩ ᱵᱚᱸᱜᱟ ᱵᱩᱨᱩ ᱥᱚᱢᱟᱞᱳᱪᱚᱱᱟ ᱨᱮᱱᱟᱜ ᱚᱫᱷᱤᱠᱟᱨ ᱚᱠᱚᱭ ᱮᱢᱟᱫ ᱢᱮᱭᱟ ᱟᱢᱟᱜ ᱫᱚ? ᱡᱟᱦᱟᱸᱭ ᱵᱚᱸᱜᱟ ᱵᱟᱹᱱᱩᱭᱮᱢ ᱞᱟᱹᱭᱫᱟ, ᱛᱟᱨᱯᱚᱨ ᱢᱤᱫᱴᱟᱝ ᱠᱷᱩᱵ ᱵᱟᱡᱮ ᱠᱟᱛᱷᱟᱭ ᱞᱟᱹᱭ ᱠᱟᱫᱟ, ᱟᱵᱚ SNB ᱨᱮᱜᱮ ᱵᱚᱱ ᱧᱮᱞ ᱠᱟᱫᱟ ᱡᱮ ᱴᱷᱟᱹᱠᱩᱨ ᱫᱚ ᱥᱤᱵᱚᱲᱤᱭᱟᱹ ᱠᱟᱱᱟᱭ, ᱥᱤᱵᱚᱲᱤᱭᱟᱹᱭᱤᱡ ᱠᱟᱱᱟᱭ᱾ ᱱᱚᱣᱟ ᱠᱟᱛᱷᱟ ᱨᱮ ᱤᱧ ᱯᱨᱚᱛᱤᱵᱟᱫ ᱤᱧ ᱫᱚᱦᱚᱭᱮᱫᱟ᱾ ᱟᱵᱚᱨᱮᱱ ᱥᱤᱥᱤᱨᱡᱟᱹᱣ ᱴᱷᱟᱹᱠᱩᱨ, ᱡᱟᱦᱟᱸᱭ ᱢᱤᱛᱷᱳᱞᱚᱡᱤ ᱛᱮ ᱟᱵᱚ ᱥᱚᱢᱟᱡᱽ ᱵᱮᱵᱚᱥᱛᱷᱟ ᱪᱟᱞᱟᱜ ᱠᱟᱱ ᱛᱟᱵᱚᱱᱟ, ᱱᱩᱭ ᱱᱤᱥᱲᱟᱹᱣ ᱞᱮᱠᱟᱱ ᱚᱱᱠᱟ ᱥᱤᱵᱚᱲᱤᱭᱟᱹ ᱢᱮᱱᱛᱮ ᱞᱟᱹᱭ ᱨᱮᱱᱟᱜ ᱚᱫᱷᱤᱠᱟᱨ ᱟᱢᱟᱜ ᱵᱟᱹᱱᱩᱜ ᱛᱟᱢᱟ᱾ ᱚᱱᱟ ᱡᱚᱵᱟᱵ ᱥᱚᱢᱟᱡᱽ ᱛᱟᱞᱟᱨᱮ ᱮᱢ ᱦᱩᱭᱩᱜ ᱛᱟᱢᱟ᱾ ᱟᱢ ᱢᱤᱫᱴᱟᱝ ᱦᱤᱱᱫᱩ ᱫᱷᱚᱨᱚᱢ ᱨᱮᱱᱟᱜ ᱡᱟᱦᱟᱸᱭ ᱵᱚᱸᱜᱟ ᱠᱟᱱᱟ ᱵᱨᱚᱦᱢᱟ, ᱟᱢ ᱚᱱᱠᱟ ᱵᱨᱚᱦᱢᱟ ᱯᱨᱚᱠᱟᱥ ᱥᱮ ᱢᱤᱫᱴᱟᱝ ᱥᱚᱵᱷᱟ ᱨᱮ ᱟᱢ ᱤᱭᱟᱹ ᱨᱮ ᱢᱮᱛᱟᱭ ᱢᱮ ᱥᱮ ᱡᱮ ᱱᱩᱭ ᱫᱚ ᱢᱤᱫᱴᱟᱝ ᱵᱟᱹᱲᱤᱡ ᱦᱚᱲ ᱠᱟᱱᱟᱭ, ᱥᱤᱵᱚᱲᱤᱭᱟᱹ ᱠᱟᱱᱟᱭ, ᱥᱚᱭᱛᱟᱱ ᱠᱟᱱᱟᱭ᱾ ᱟᱢ ᱢᱤᱫᱴᱟᱝ ᱩᱱᱠᱩ ᱟᱞᱞᱟ ᱦᱩᱭᱩᱜ ᱠᱟᱱ ᱛᱟᱠᱚᱣᱟ, ᱛᱩᱲᱩᱠ ᱨᱮᱱ ᱵᱚᱸᱜᱟ ᱠᱟᱱᱟᱭ᱾ ᱱᱩᱭ ᱟᱢ ᱞᱟᱹᱭ ᱢᱮ ᱥᱮ ᱡᱮ ᱟᱞᱞᱟ ᱢᱤᱫᱴᱟᱝ ᱤᱭᱟᱹ ᱦᱚᱲ ᱠᱟᱱᱟᱭ, ᱵᱟᱹᱲᱤᱡ ᱦᱚᱲ ᱠᱟᱱᱟᱭ, ᱵᱟᱹᱲᱤᱡ ᱠᱟᱛᱷᱟ ᱱᱚᱝᱠᱟ ᱢᱤᱫᱴᱟᱝ ᱞᱟᱹᱭ ᱢᱮ, ᱥᱤᱵᱚᱲᱤᱭᱟᱹ ᱠᱟᱱᱟᱭ, ᱞᱟᱹᱭ ᱢᱮᱥᱮ ᱱᱟᱦᱟᱜ᱾ ᱮᱠᱫᱚᱢ ᱠᱚ ᱡᱚᱵᱚᱭ ᱢᱮᱭᱟ᱾ ᱟᱞᱮ ᱪᱮᱫ ᱦᱚᱸ ᱵᱟᱞᱮ ᱞᱟᱹᱭᱮᱫ ᱛᱟᱢ ᱫᱚ, ᱱᱚᱝᱠᱟ ᱡᱟ ᱤᱪᱪᱷᱟᱹ ᱛᱮ ᱟᱢ ᱱᱚᱝᱠᱟ ᱥᱳᱥᱟᱞ ᱢᱤᱰᱤᱭᱟᱢ ᱨᱚᱲ ᱜᱤᱰᱤ ᱠᱟᱜ ᱠᱟᱱᱟᱢ᱾ ᱴᱷᱟᱹᱠᱩᱨ ᱥᱤᱥᱤᱨᱡᱟᱹᱣᱤᱡ ᱫᱚ ᱟᱵᱚ ᱫᱚ ᱚᱞᱢᱟᱭᱴᱤ ᱜᱚᱰ, ᱱᱩᱭ ᱫᱚ ᱟᱵᱚᱣᱟᱜ ᱢᱤᱛᱷᱳᱞᱚᱡᱤ ᱨᱮ ᱥᱚᱨᱵᱚᱛᱨᱚ ᱨᱮ ᱢᱮᱱᱟᱭᱟ᱾ ᱟᱢ ᱱᱚᱣᱟ ᱵᱟᱢ ᱵᱟᱛᱟᱣ ᱫᱟᱲᱮᱭᱟᱜᱼᱟ, ᱠᱤᱱᱛᱩ ᱱᱩᱭ ᱵᱟᱢ ᱨᱚᱲ ᱱᱤᱥᱲᱟᱹᱣ ᱫᱟᱲᱮᱭᱟᱭᱟ᱾ ᱛᱟᱦᱞᱮ ᱚᱱᱟ ᱞᱮᱠᱟᱛᱮ ᱱᱩᱭ ᱡᱟᱦᱟᱸᱭ ᱦᱚᱲ ᱱᱚᱝᱠᱟᱱ ᱵᱚᱸᱜᱟ ᱵᱟᱹᱱᱩᱜ ᱠᱚᱣᱟ ᱡᱟᱦᱟᱸᱭ ᱢᱮᱱ ᱮᱫᱟ, ᱵᱚᱸᱜᱟ ᱪᱮᱛᱟᱱ ᱨᱮ ᱟᱭᱟᱜ ᱯᱟᱹᱛᱭᱟᱹᱣ ᱜᱮ ᱵᱟᱹᱱᱩᱜ ᱠᱚᱣᱟ, ᱵᱟᱭ ᱵᱟᱛᱟᱣ ᱠᱚᱣᱟ, ᱛᱟᱦᱞᱮ ᱱᱚᱣᱟ ᱨᱮᱱᱟᱜ ᱥᱚᱢᱟᱞᱳᱪᱚᱱᱟ, ᱱᱚᱣᱟ ᱚᱠᱛᱟ ᱨᱮᱱᱟᱜ ᱚᱫᱷᱤᱠᱟᱨ ᱚᱠᱚᱭ ᱮᱢᱟᱫᱮᱭᱟ? ᱱᱚᱣᱟ ᱠᱟᱛᱷᱟ᱾ ᱮᱠᱟᱞ, ᱱᱚᱜᱼᱚᱭ ᱡᱟᱦᱟᱸ ᱞᱮᱠᱟ ᱤᱧ ᱦᱚᱧ ᱞᱟᱹᱭᱟᱭ ᱠᱟᱱ ᱛᱟᱦᱮᱸᱫ ᱡᱮ ᱥᱟᱱᱛᱟᱲ ᱵᱷᱟᱥᱟ ᱠᱷᱚᱱᱟᱜ ᱜᱮ ᱢᱟᱱᱮ ᱫᱤᱠᱩ ᱠᱚ ᱵᱷᱟᱥᱟ ᱠᱚ ᱦᱟᱛᱟᱣ ᱟᱠᱟᱫᱟ᱾ ᱟᱡ ᱵᱟᱭ ᱵᱟᱛᱟᱣ ᱮᱫᱟ᱾ ᱟᱡ ᱮ ᱞᱟᱹᱭᱫᱟ, ᱡᱩᱫᱤ ᱥᱟᱱᱛᱟᱲ ᱠᱷᱚᱱᱟᱜ ᱫᱤᱠᱩ ᱠᱚ ᱦᱟᱛᱟᱣ ᱟᱠᱟᱫᱟ, ᱛᱟᱦᱚᱞᱮ ᱱᱩᱠᱩ ᱡᱟᱦᱟᱸ ᱥᱤᱵ, ᱯᱟᱨᱵᱚᱛᱤ, ᱥᱚᱨᱚᱥᱚᱛᱤ, ᱱᱩᱠᱩ ᱦᱚᱸᱛᱚ ᱥᱟᱱᱛᱟᱲ ᱠᱷᱚᱱᱟᱜ ᱜᱮᱠᱚ ᱦᱟᱛᱟᱣ ᱟᱠᱟᱫ ᱠᱚᱣᱟ, ᱦᱚᱸᱜᱼᱚ ᱱᱚᱝᱠᱟᱱᱟᱜ ᱠᱟᱛᱷᱟᱭ ᱞᱟᱹᱭᱫᱟ᱾ ᱮᱱᱠᱷᱟᱱ ᱱᱚᱣᱟ ᱪᱮᱛᱟᱱ ᱨᱮ ᱪᱮᱫ ᱮᱢ ᱞᱟᱹᱭᱟ? ᱠᱟᱛᱷᱟ ᱦᱩᱭᱩᱜ ᱠᱟᱱᱟ, ᱡᱟᱦᱟᱸ ᱥᱚᱵᱫᱚ ᱥᱚᱢᱵᱚᱱᱫᱷᱮ, ᱫᱷᱚᱱᱤ ᱥᱚᱢᱵᱚᱱᱫᱷᱮ ᱦᱚᱲᱟᱜ ᱡᱟᱦᱟᱸᱭ ᱥᱚᱢᱢᱚᱠ ᱜᱮᱭᱟᱱ ᱵᱟᱝ ᱛᱟᱦᱮᱱ ᱛᱟᱭᱟ, ᱩᱱᱤᱜᱮ ᱱᱚᱣᱟ ᱠᱟᱛᱷᱟ ᱫᱚᱭ ᱢᱮᱱᱟ᱾ ᱡᱟᱦᱟᱸ ᱥᱚᱵᱫᱚ ᱠᱚ ᱥᱮᱱ ᱟᱠᱟᱱᱟ, ᱟᱢ ᱚᱱᱟ ᱵᱮᱠᱚᱨᱚᱱ ᱨᱮᱱᱟᱜ ᱤᱭᱟᱹᱢ ᱵᱟᱲᱟᱭᱟ? ᱥᱚᱵᱫᱚ ᱨᱮᱱᱟᱜ ᱡᱟᱦᱟᱸ ᱵᱮᱠᱚᱨᱚᱱ ᱢᱮᱱᱟᱜ ᱫᱚ, ᱨᱚᱱᱚᱲ ᱢᱮᱱᱟᱜ ᱫᱚ, ᱟᱭᱰᱤᱭᱟ ᱢᱮᱱᱟᱜ ᱛᱟᱢᱟ ᱡᱮ ᱚᱠᱟ ᱚᱠᱟ ᱥᱚᱵᱫᱚ ᱠᱚᱫᱚ ᱦᱟᱸᱰᱮ ᱥᱮᱱ ᱟᱠᱟᱱᱟ, ᱚᱠᱟ ᱚᱠᱟ ᱠᱚᱫᱚ ᱱᱚᱣᱟ ᱫᱚ ᱨᱤᱱᱟᱛᱛᱚᱠ ᱥᱚᱵᱫᱚ ᱠᱟᱱᱟ, ᱚᱠᱟ ᱫᱚ ᱛᱳᱢᱟᱨ ᱫᱷᱚᱱᱟᱛᱛᱚᱠ ᱥᱚᱵᱫᱚ ᱠᱟᱱᱟ, ᱵᱟᱲᱟᱭ ᱢᱮᱱᱟᱜᱼᱟ? ᱛᱚ ᱚᱱᱟ ᱞᱮᱠᱟᱛᱮ ᱡᱚᱛᱚ ᱥᱚᱵᱫᱚ ᱜᱮ ᱟᱢ ᱠᱚᱢᱯᱮᱭᱟᱨ ᱠᱟᱛᱮ ᱵᱟᱝ ᱵᱟᱲᱟᱭ ᱦᱚᱲᱟᱜ ᱫᱚ ᱟᱹᱦᱩ ᱨᱚᱲ ᱠᱟᱛᱮ ᱥᱚᱢᱟᱡᱽ ᱛᱟᱞᱟᱨᱮ ᱥᱟᱹᱵᱟᱹᱥᱤ ᱞᱟᱹᱜᱤᱫ ᱢᱤᱫᱴᱟᱝ ᱧᱩᱛᱩᱢ ᱤᱭᱟᱹ ᱞᱟᱹᱜᱤᱫ ᱢᱤᱫᱴᱟᱝ ᱟᱬᱜᱚᱱ ᱠᱟᱱᱟᱢ, 60 ᱞᱟᱠᱷ ᱴᱟᱠᱟ ᱟᱢᱮᱢ ᱢᱤᱫᱴᱟᱝ ᱮᱢ ᱱᱚᱝᱠᱟᱢ ᱪᱮᱞᱮᱧᱡᱽ ᱮᱢ ᱥᱟᱢᱟᱝ ᱮᱫᱟ ᱤᱧ ᱥᱟᱢᱟᱝ ᱨᱮ᱾ ᱟᱡ ᱮ ᱢᱮᱱᱫᱟᱭ ᱥᱩᱱᱱᱚ ᱥᱚᱢᱵᱚᱱᱫᱷᱮ ᱤᱧᱟᱹᱜ ᱫᱚ ᱜᱮᱭᱟᱱ ᱫᱚ ᱢᱮᱱᱟᱜᱼᱟ᱾ ᱤᱧ ᱡᱟᱦᱟᱸ ᱥᱩᱱᱱᱚ ᱨᱮᱱᱟᱜ ᱛᱤᱱᱟᱹᱜ ᱥᱩᱱᱱᱚ ᱨᱮ 60 ᱤᱭᱟᱹ ᱨᱮ 60 ᱨᱮ ᱛᱤᱱᱟᱹᱜ ᱥᱩᱱᱱᱚ ᱞᱟᱜᱟᱣ ᱞᱮᱠᱷᱟᱱ ᱞᱟᱠᱷ ᱦᱩᱭᱩᱜᱼᱟ, 60 ᱞᱟᱠᱷ ᱦᱩᱭᱩᱜᱼᱟ, ᱚᱱᱟ ᱵᱟᱲᱟᱭ ᱢᱮᱱᱟᱜᱼᱟ ᱠᱤ? ᱵᱩᱡᱽ ᱠᱟᱛᱮ ᱞᱟᱹᱭ ᱫᱟ ᱥᱮ ᱵᱟᱝ ᱵᱩᱡᱽ ᱠᱟᱛᱮ? ᱠᱟᱛᱷᱟ ᱫᱚ ᱦᱩᱭᱩᱜ ᱠᱟᱱᱟ, ᱛᱤᱱᱟᱹᱜ ᱴᱟᱠᱟ ᱨᱮ 60 ᱞᱟᱠᱷ ᱦᱩᱭᱩᱜᱼᱟ? ᱚᱱᱟᱧ ᱠᱩᱞᱤ ᱞᱮᱫᱮᱭᱟ, 60 ᱞᱟᱠᱷ ᱨᱮ ᱛᱤᱱᱟᱹᱜ ᱥᱩᱱᱱᱚ ᱦᱩᱭᱩᱜᱼᱟ, ᱚᱱᱟ ᱨᱮᱭᱟᱜ ᱛᱮᱞᱟ ᱵᱟᱭ ᱮᱢ ᱫᱟᱲᱮ ᱠᱟᱫᱟ᱾ ᱟᱨ ᱛᱟᱦᱚᱞᱮ ᱠᱷᱟᱱ ᱫᱚ ᱪᱮᱫ, ᱤᱧ ᱱᱚᱣᱟ ᱜᱤᱧ ᱢᱮᱱᱫᱟ, ᱱᱚᱣᱟ ᱠᱟᱛᱷᱟ ᱜᱮ ᱡᱮ 60 ᱞᱟᱠᱷ ᱫᱚ ᱛᱤᱱᱟᱹᱜ ᱴᱟᱠᱟ ᱦᱩᱭ ᱫᱟᱲᱮᱭᱟᱜᱼᱟ, ᱛᱤᱱᱟᱹᱜ ᱦᱟᱡᱟᱨ ᱨᱮ 1 ᱞᱟᱠᱷ ᱦᱩᱭᱩᱜᱼᱟ, ᱟᱨ ᱛᱤᱱᱟᱹᱜ ᱞᱟᱠᱷ, ᱛᱤᱱᱟᱹᱜ ᱴᱟᱠᱟ ᱜᱚᱪᱷᱟ ᱞᱮᱠᱷᱟᱱ ᱫᱚ 60 ᱞᱟᱠᱷ ᱦᱩᱭᱩᱜᱼᱟ᱾ ᱛᱟᱦᱚᱞᱮ ᱢᱤᱫᱴᱟᱝ ᱠᱟᱛᱷᱟ ᱢᱚᱪᱟ ᱛᱮᱢ ᱞᱟᱹᱭ ᱜᱤᱰᱤ ᱠᱟᱫᱟ ᱟᱨ ᱱᱚᱣᱟ ᱢᱤᱫᱴᱟᱝ ᱠᱟᱛᱷᱟ ᱥᱚᱢᱟᱡᱽ ᱨᱮᱢ ᱱᱤᱥᱲᱟᱹᱣ ᱠᱮᱫᱟ, ᱢᱤᱫᱴᱟᱝ ᱯᱷᱟᱞᱛᱩ ᱪᱮᱞᱮᱧᱡᱽ ᱮᱢ ᱟᱹᱜᱩᱭᱮᱫᱟ᱾ ᱯᱚᱨᱮ ᱟᱨᱚ ᱢᱤᱫᱴᱟᱝ ᱟᱵᱚ ᱥᱟᱱᱛᱟᱲ ᱫᱤᱥᱚᱢ ᱴᱤᱵᱷᱤ ᱨᱮᱱᱟᱜ ᱪᱮᱱᱮᱞ ᱨᱮ ᱚᱸᱰᱮᱧ ᱟᱸᱡᱚᱢᱮ ᱠᱟᱱᱛᱮ ᱢᱮᱱᱫᱟ, ᱚᱱᱟ 60 ᱠᱷᱚᱱᱟᱜ 6 ᱥᱮ 6 ᱨᱮ ᱟᱬᱜᱚᱱ ᱠᱟᱱᱟ᱾ ᱤᱧ ᱢᱮᱱᱫᱟᱹᱧ, ᱪᱮᱞᱮᱧᱡᱽ ᱤᱧ ᱫᱚᱦᱚ ᱠᱟᱫᱟ, 60 ᱞᱟᱠᱷ ᱴᱟᱠᱟ ᱟᱢ ᱥᱟᱢᱟᱝ ᱢᱮ᱾ ᱢᱤᱫᱴᱟᱝ ᱡᱩᱣᱟᱢ ᱮᱱᱮᱡ ᱠᱟᱱᱟ, ᱵᱮᱴ ᱢᱟᱱᱮ ᱵᱮᱴᱤᱝ ᱮᱢ ᱫᱚ, ᱪᱮᱞᱮᱧᱡᱽ ᱢᱟᱱᱮ ᱡᱩᱣᱟᱹ ᱠᱟᱱᱟ᱾ ᱟᱢ ᱡᱩᱣᱟᱹ ᱨᱮᱫᱚ ᱫᱟᱱ ᱵᱟᱢ ᱜᱤᱰᱤ ᱞᱮᱠᱷᱟᱱ ᱜᱮ ᱡᱩᱣᱟᱹᱢ ᱫᱚᱢ ᱠᱷᱮᱞ ᱫᱟᱲᱮᱭᱟᱜᱼᱟ? ᱢᱚᱪᱟ ᱠᱟᱛᱷᱟ ᱛᱮ ᱡᱩᱣᱟᱹᱢ ᱡᱮ ᱮᱛᱚ ᱴᱟᱠᱟ ᱫᱟᱱ ᱫᱤᱞᱟᱢ, ᱱᱤᱱᱟᱹᱜ ᱴᱟᱠᱟ ᱫᱟᱱᱤᱧ ᱜᱤᱰᱤ ᱠᱮᱫᱟ, ᱦᱩᱭ ᱜᱚᱫᱚᱜᱼᱟ? ᱡᱟᱦᱟᱸ ᱟᱢ ᱱᱚᱣᱟ ᱨᱮ ᱪᱮᱞᱮᱧᱡᱽ ᱮᱢ ᱫᱚᱦᱚᱭᱮᱫᱟ, ᱟᱢᱟᱜ ᱚᱱᱟ 60 ᱞᱟᱠᱷ ᱴᱟᱠᱟ ᱥᱟᱢᱟᱝ ᱢᱮ ᱫᱮᱱ, ᱤᱧ 60 ᱞᱟᱠᱷ ᱴᱟᱠᱟᱧ ᱥᱟᱢᱟᱝ ᱮᱫᱟ, ᱫᱮ ᱞᱟᱝ ᱜᱟᱞᱢᱟᱨᱟᱣ ᱫᱮᱱ᱾ ᱚᱱᱟ ᱢᱚᱪᱟ ᱠᱟᱛᱷᱟ ᱛᱮ 60 ᱠᱷᱚᱱᱟᱜ 6 ᱨᱮᱢ ᱟᱬᱜᱚᱭᱮᱱᱟ᱾ ᱱᱚᱜᱼᱚ ᱱᱚᱝᱠᱟ ᱢᱤᱫᱴᱟᱝ ᱢᱩᱨᱠᱷᱩ ᱞᱮᱠᱟ ᱢᱤᱫᱴᱟᱝ ᱵᱟᱹᱲᱤᱡ ᱠᱟᱛᱷᱟ ᱫᱚ ᱢᱮᱱ ᱠᱟᱛᱮ ᱥᱚᱢᱟᱡᱽ ᱛᱟᱞᱟ ᱨᱮᱫᱚ ᱟᱢ ᱫᱚ ᱡᱚᱢᱥᱤᱢ ᱵᱤᱱᱛᱤ ᱱᱤᱥᱲᱟᱹᱣ ᱨᱮᱱᱟᱜ ᱟᱢ ᱫᱚ ᱚᱫᱷᱤᱠᱟᱨ ᱵᱟᱹᱱᱩᱜ ᱛᱟᱢᱟ᱾ ᱟᱢ ᱥᱚᱢᱟᱡᱽ ᱛᱟᱞᱟ ᱨᱮ ᱠᱷᱚᱢᱟ ᱠᱚᱭ ᱦᱩᱭᱩᱜ ᱛᱟᱢᱟ᱾ ᱟᱢ ᱴᱷᱟᱹᱠᱩᱨ ᱥᱤᱵᱩᱲᱤᱭᱟᱹᱢ ᱢᱮᱛᱟᱭ ᱠᱟᱱᱟ, ᱪᱮᱫ ᱮᱢᱚᱱ ᱥᱟᱦᱚᱥ ᱦᱩᱭ ᱠᱟᱱ ᱛᱟᱢᱟ ᱟᱢ? ᱛᱚ ᱱᱚᱣᱟ ᱞᱮᱠᱟᱛᱮ ᱚᱱᱟ 60 ᱞᱟᱠᱷ ᱥᱮ ᱚᱱᱟ ᱠᱟᱛᱷᱟ ᱯᱨᱚᱥᱚᱝᱜᱮ ᱛᱤᱱᱟᱹᱜ ᱥᱚᱨᱱᱚ ᱞᱮᱠᱟ ᱚᱱᱟ ᱢᱩᱞᱞᱚ, ᱛᱤᱱᱟᱹᱜ ᱢᱩᱞᱞᱚᱢᱟᱱ ᱛᱤᱱᱟᱹᱜ ᱦᱩᱭ ᱫᱟᱲᱮᱭᱟᱜᱼᱟ, ᱱᱚᱣᱟ ᱵᱩᱡᱷᱟᱹᱣ ᱞᱟᱹᱜᱤᱫ ᱤᱧ ᱠᱩᱞᱤᱧ ᱫᱚᱦᱚ ᱞᱮᱫᱟ ᱡᱮ ᱛᱤᱱᱟᱹᱜ ᱥᱚᱨᱱᱚ ᱞᱟᱜᱟᱣ ᱞᱮᱠᱷᱟᱱ 60 ᱞᱟᱠᱷ ᱦᱩᱭᱩᱜᱼᱟ᱾ ᱟᱫᱚ ᱚᱱᱟ ᱠᱟᱛᱷᱟ ᱫᱚ ᱱᱚᱝᱠᱟ ᱠᱟᱱᱟ, ᱱᱩᱠᱩ ᱡᱟᱦᱟᱸᱭ ᱦᱚᱲ ᱪᱮᱫ ᱦᱚᱸ ᱵᱟᱠᱚ ᱵᱩᱡᱟ, ᱱᱩᱠᱩ ᱫᱚ ᱡᱟᱦᱟᱸ ᱵᱷᱟᱥᱟ ᱡᱟᱦᱟᱸ ᱛᱮᱠᱚ ᱵᱩᱡᱟ, ᱱᱩᱠᱩ ᱫᱚ ᱚᱱᱮ ᱚᱱᱠᱟᱱᱟᱜ ᱵᱟᱹᱲᱤᱡ ᱠᱟᱛᱷᱟ ᱟᱵᱚ ᱫᱚ ᱵᱟᱵᱚᱱ ᱨᱚᱲ ᱫᱟᱲᱮᱭᱟᱜᱼᱟ᱾ ᱤᱧ ᱫᱚ ᱚᱱᱠᱟ ᱵᱟᱹᱧ ᱨᱚᱲ ᱜᱮᱭᱟ, ᱚᱠᱚᱭ ᱥᱳᱥᱟᱞ ᱢᱤᱰᱤᱭᱟ ᱨᱮ ᱢᱤᱫᱴᱟᱝ ᱦᱚᱲ ᱵᱟᱹᱧ ᱨᱚᱲ ᱯᱟᱨᱚᱢ ᱠᱚᱣᱟ ᱛᱤᱥ ᱦᱚᱸ ᱚᱠᱚᱭ ᱦᱚᱸ᱾ ᱟᱨ ᱤᱧᱮᱢ ᱨᱚᱲ ᱯᱟᱨᱚᱢᱤᱧ ᱠᱟᱱᱟ, ᱤᱧ ᱟᱢ ᱫᱮᱵᱟᱞᱳᱠ ᱠᱟᱛᱷᱟ ᱨᱮ ᱟᱢ ᱫᱤᱠᱩ ᱠᱟᱛᱷᱟᱢ ᱯᱟᱸᱡᱟ ᱧᱟᱢ ᱮᱫᱟ, ᱦᱤᱱᱫᱩ ᱫᱷᱚᱨᱚᱢ ᱵᱚᱸᱜᱟᱢ ᱯᱟᱸᱡᱟ ᱧᱟᱢᱮᱫ ᱠᱚᱣᱟ᱾ ᱫᱮᱵᱟᱞᱳᱠ ᱡᱮᱢᱚᱱ ᱢᱟᱨᱟᱝ ᱵᱩᱨᱩ ᱚᱠᱚᱭ ᱠᱟᱱᱟᱭ? ᱱᱩᱭ ᱫᱚ ᱫᱮᱵᱟᱞᱳᱠ ᱠᱟᱱᱟᱭ᱾ ᱫᱮᱵᱟᱞᱳᱠ ᱚᱠᱚᱭ ᱠᱟᱱᱟ ᱠᱚ? ᱴᱷᱟᱹᱠᱩᱨ ᱥᱤᱨᱡᱚᱱ ᱨᱮᱱ ᱡᱟᱦᱟᱸᱭ ᱵᱚᱸᱜᱟ ᱵᱩᱨᱩ, ᱱᱩᱠᱩ ᱠᱚ ᱫᱮᱵᱟᱞᱳᱠ ᱠᱚ ᱢᱮᱛᱟ ᱠᱚᱣᱟ᱾ ᱛᱟᱦᱞᱮ ᱱᱚᱜᱼᱚ ᱱᱟ ᱠᱟᱛᱷᱟ ᱡᱩᱫᱤ ᱵᱟᱢ ᱵᱩᱡᱽ ᱫᱟᱲᱮᱭᱟᱜ ᱠᱟᱱᱟ, ᱪᱮᱫ ᱫᱚ ᱥᱚᱢᱟᱡᱽ ᱛᱟᱞᱟᱨᱮ ᱟᱢ ᱫᱚᱢ ᱱᱚᱣᱟ ᱢᱤᱫᱴᱟᱝ ᱯᱷᱟᱞᱛᱩ ᱠᱟᱛᱷᱟ ᱥᱚᱢᱟᱡᱽ ᱱᱤᱥᱲᱟᱹᱣ ᱠᱟᱛᱮ ᱟᱢ ᱟᱞᱮᱢ ᱜᱚᱴᱟ ᱵᱤᱥᱥᱚ ᱪᱚᱨᱟᱪᱚᱨ ᱨᱮ ᱡᱟᱦᱟᱸ ᱥᱟᱱᱛᱟᱲ ᱡᱟᱹᱛᱤᱢ ᱚᱯᱚᱢᱟᱱ ᱫᱟ᱾ ᱟᱞᱚᱣᱟᱜ ᱫᱚ ᱚᱠᱚᱭ ᱫᱷᱚᱨᱚᱢ ᱥᱚᱸᱜᱮ ᱟᱞᱚ, ᱟᱵᱚ ᱥᱟᱹᱨᱤ ᱫᱷᱚᱨᱚᱢ ᱨᱮᱱᱟᱜ ᱥᱟᱱᱛᱟᱲ ᱡᱟᱹᱛᱟᱜ ᱛᱟᱯᱟᱠᱤᱡ ᱵᱟᱹᱱᱩᱜᱼᱟ᱾ ᱚᱠᱚᱭ ᱥᱚᱸᱜᱮ ᱨᱮ ᱵᱟᱹᱱᱩᱜᱼᱟ᱾ ᱤᱧ ᱛᱚ ᱪᱮᱞᱮᱧᱡᱽ ᱠᱟᱛᱮᱧ ᱞᱟᱹᱭᱫᱟ, ᱢᱤᱫᱴᱟᱝ ᱫᱷᱚᱨᱚᱢ ᱨᱮᱱᱟᱜ ᱢᱤᱫᱴᱟᱝ ᱥᱚᱨᱚᱞ ᱨᱮᱠᱷᱟ ᱯᱟᱥᱟᱯᱟᱥᱤ ᱪᱟᱞᱟᱜ ᱠᱟᱱᱟ᱾ ᱦᱤᱱᱫᱩ ᱫᱷᱚᱨᱚᱢ ᱨᱮᱱᱟᱜ ᱥᱚᱨᱚᱞ ᱨᱮᱠᱷᱟ, ᱛᱩᱲᱩᱠ ᱫᱷᱚᱨᱚᱢ ᱨᱮᱱᱟᱜ ᱥᱚᱨᱚᱞ ᱨᱮᱠᱷᱟ, ᱥᱟᱨᱱᱟ ᱫᱷᱚᱨᱚᱢ ᱨᱮᱱᱟᱜ ᱥᱚᱨᱚᱞ ᱨᱮᱠᱷᱟ, ᱥᱮ ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱥᱚᱨᱚᱞ ᱨᱮᱠᱷᱟ ᱯᱟᱥᱟᱯᱟᱥᱤ ᱥᱮᱱ ᱞᱮᱱᱠᱷᱟᱱ ᱫᱚ ᱱᱩᱠᱤᱱ ᱡᱩᱫᱤ ᱰᱤᱯᱷᱟᱨᱮᱱᱥ ᱫᱚᱦᱚ ᱠᱮᱭᱟ, ᱥᱚᱢᱟᱱᱛᱚᱨᱚᱞ ᱨᱮᱠᱤᱱ ᱪᱟᱞᱟᱜᱼᱟ, ᱵᱟᱨᱭᱟ ᱨᱮᱠᱷᱟ ᱵᱟᱹᱠᱤᱱ ᱢᱤᱫ ᱫᱟᱲᱮᱭᱟᱜᱼᱟ᱾ ᱠᱟᱡᱮ ᱢᱤᱫᱴᱟᱝ ᱫᱷᱚᱨᱚᱢ ᱥᱚᱸᱜᱮ ᱟᱨ ᱢᱤᱫᱴᱟᱝ ᱫᱷᱚᱨᱚᱢ ᱟᱵᱚᱣᱟᱜ ᱛᱟᱯᱟᱠᱤᱡ ᱨᱮᱱᱟᱜ ᱠᱟᱛᱷᱟ ᱜᱮ ᱵᱟᱝ ᱠᱟᱱᱟ᱾ ᱟᱢ ᱢᱚᱪᱟᱢ ᱞᱟᱹᱭᱫᱟ ᱛᱟᱯᱟᱠᱤᱡ ᱢᱮᱱᱟᱜᱼᱟ, ᱠᱷᱟᱹᱯᱟᱹᱨᱤ ᱢᱮᱱᱟᱜᱼᱟ, ᱟᱢ ᱫᱚ ᱱᱚᱣᱟ ᱨᱮᱱ ᱠᱟᱹᱢᱤᱭᱟᱹ ᱦᱚᱲ ᱠᱟᱱᱟᱢ, ᱛᱮᱢ ᱵᱩᱡᱽ ᱞᱟᱹᱭᱫᱟ? ᱟᱞᱮᱭᱟᱜ ᱚᱠᱟ ᱠᱟᱹᱭᱡᱟᱹ ᱠᱷᱟᱹᱯᱟᱹᱨᱤ ᱪᱮᱫ ᱦᱚᱸ ᱵᱟᱹᱱᱩᱜᱼᱟ᱾ ᱟᱵᱚ ᱟᱯᱟᱱ ᱟᱹᱯᱤᱱ ᱟᱯᱱᱟᱨ ᱫᱷᱚᱨᱚᱢ ᱯᱟᱞᱟᱣ ᱯᱟᱞᱟᱣ, ᱟᱹᱰᱤ ᱦᱚᱲ ᱠᱚ ᱤᱥᱟᱹᱭ ᱠᱟᱱᱟ᱾ ᱟᱢᱮᱢ ᱦᱤᱱᱫᱩ ᱠᱟᱱᱟ ᱢᱚᱱᱮ ᱠᱟᱜ ᱢᱮ, ᱟᱢ ᱥᱟᱣᱟᱞ ᱮᱫᱟᱢ ᱪᱮᱫᱟᱜ? ᱦᱤᱱᱫᱩ ᱠᱟᱱᱟᱢ ᱪᱮᱫᱟᱜ? ᱟᱢ ᱟᱵᱚ ᱥᱚᱱᱟᱛᱚᱱ ᱦᱤᱱᱫᱩ ᱫᱷᱚᱨᱚᱢᱮᱢ ᱥᱟᱣᱟᱞ ᱮᱫᱟ᱾ ᱚᱱᱟ ᱯᱚᱠᱠᱷᱚ ᱨᱚᱲ ᱮᱫᱟ ᱡᱮ ᱱᱚᱣᱟ ᱫᱚ ᱚᱱᱟ ᱠᱟᱱᱟ᱾ ᱢᱤᱫᱴᱟᱝ ᱠᱟᱛᱷᱟ ᱥᱟᱢᱵᱟᱣ ᱠᱟᱛᱮ ᱚᱸᱰᱮ ᱟᱢ ᱯᱷᱮᱨᱠᱮᱴᱤ ᱮᱫᱟᱢ᱾ ᱛᱟᱦᱞᱮ ᱱᱚᱣᱟ ᱨᱮᱭᱟᱜ ᱚᱵᱚᱥᱛᱷᱟ, ᱟᱢ ᱡᱚᱠᱷᱚᱱ ᱱᱚᱣᱟ ᱚᱠᱚᱭ ᱥᱚᱸᱜᱮ ᱦᱚᱸ ᱟᱞᱮᱭᱟᱜ ᱛᱟᱯᱟᱠᱤᱡ ᱫᱚ ᱢᱤᱫᱴᱟᱝ ᱦᱚᱲ ᱥᱚᱸᱜᱮ ᱦᱚᱸ ᱵᱟᱹᱱᱩᱜᱼᱟ, ᱱᱚᱜᱼᱚ ᱱᱚᱣᱟ ᱠᱟᱛᱷᱟ᱾ ᱪᱚᱞᱚ, ᱟᱭᱢᱟ ᱥᱟᱨᱦᱟᱣ ᱜᱚᱝᱠᱮ᱾ ᱮᱱᱠᱷᱟᱱ ᱢᱩᱪᱟᱹᱫ ᱨᱮ ᱮᱠᱵᱟᱨᱮ ᱠᱷᱟᱴᱚ ᱧᱚᱜ ᱛᱮ ᱫᱤᱥᱚᱢ ᱦᱚᱲ ᱛᱩᱞᱩᱡ, ᱦᱤᱡᱩᱜ ᱠᱟᱱ ᱥᱮᱱᱥᱟᱥ ᱦᱚᱸ ᱢᱮᱱᱟᱜ ᱟᱠᱟᱫᱟ᱾ ᱥᱮᱱᱥᱟᱥ ᱟᱹᱰᱤ ᱜᱟᱱ ᱡᱟᱭᱜᱟ ᱨᱮ ᱱᱤᱛ ᱫᱷᱟᱹᱵᱤᱡ ᱛᱮ ᱟᱹᱣᱨᱤ ᱦᱩᱭᱩᱜᱼᱟ᱾ ᱪᱮᱫ ᱢᱮᱥᱮᱡᱽ ᱛᱟᱦᱮᱱᱟ? ᱦᱮᱸ, ᱤᱧ ᱨᱮᱱ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱚᱝᱥᱚᱫᱷᱚᱨ ᱠᱚ, ᱯᱚᱯᱚᱝᱲᱟ ᱠᱚ, ᱢᱟᱨᱟᱝ ᱵᱩᱨᱩ ᱟᱹᱭᱩᱨ ᱥᱟᱹᱛᱩᱜ ᱦᱚᱲ ᱠᱚᱴᱷᱮᱱ ᱤᱧᱟᱹᱜ ᱢᱤᱫᱴᱟᱝ ᱜᱮ ᱱᱮᱦᱚᱨ ᱡᱚᱦᱟᱨ ᱤᱧ ᱪᱟᱞ ᱮᱫᱟ᱾ ᱟᱵᱚ ᱥᱟᱱᱛᱟᱲ ᱡᱟᱹᱛᱤᱭᱟᱜ ᱱᱩᱱᱟᱹᱜ ᱢᱤᱫᱴᱟᱝ ᱥᱚᱱᱚᱛ ᱵᱮᱵᱚᱥᱛᱷᱟ, ᱟᱹᱰᱤ ᱩᱛᱟᱹᱨ ᱯᱨᱳᱜᱨᱟᱢ ᱨᱮᱜᱮᱧ ᱞᱟᱹᱭ ᱠᱟᱫᱟ, ᱟᱵᱚ ᱵᱮᱵᱚᱥᱛᱷᱟ ᱛᱤᱱᱟᱹᱜ ᱠᱟᱡᱟᱠ ᱛᱟᱵᱚᱱᱟ, ᱛᱤᱱᱟᱹᱜ ᱟᱯᱰᱮᱴ ᱛᱟᱵᱚᱱᱟ, ᱛᱤᱱᱟᱹᱜ ᱢᱚᱰᱟᱨᱱ ᱛᱟᱵᱚᱱᱟ, ᱛᱤᱱᱟᱹᱜ ᱥᱟᱭᱮᱱᱴᱤᱯᱷᱤᱠ ᱛᱟᱵᱚᱱᱟ᱾ ᱛᱟᱦᱞᱮ ᱚᱱᱟ ᱞᱮᱠᱟᱛᱮ ᱟᱵᱚ ᱱᱚᱜᱼᱚᱭ ᱱᱤᱛᱚᱜ ᱥᱮᱱᱥᱟᱥ ᱨᱮ ᱟᱵᱚ ᱦᱚᱲ ᱠᱚ ᱱᱚᱝᱠᱟ ᱱᱤᱝᱠᱟᱹᱱ ᱦᱚᱲᱟᱜ ᱠᱤᱪᱷᱩ ᱯᱷᱮᱨᱠᱟᱹᱴᱷᱤ ᱛᱮ ᱟᱵᱚ ᱦᱚᱲ ᱠᱚ ᱵᱟᱠᱚ ᱚᱞᱮᱫ ᱵᱚᱱᱟ᱾ ᱚᱠᱚᱭ ᱦᱤᱱᱫᱩ ᱠᱚ ᱚᱞᱮᱫ ᱵᱚᱱᱟ, ᱵᱟᱛᱟᱣ ᱮᱫᱟ ᱠᱚ᱾ ᱚᱠᱚᱭ ᱫᱚ ᱟᱨ ᱮᱴᱟᱜ ᱠᱚ ᱦᱟᱱᱟ ᱱᱟᱣᱟ ᱠᱚ ᱚᱞᱮᱫ ᱵᱚᱱᱟ, ᱤᱥᱟᱹᱭ ᱠᱮᱫ ᱵᱚᱱᱟ ᱠᱚ᱾ ᱚᱱᱟ ᱞᱮᱠᱟᱛᱮ ᱱᱤᱛᱚᱜ ᱟᱵᱚ ᱡᱟᱦᱟᱸ ᱥᱮᱱᱥᱟᱥ ᱦᱤᱡᱩᱜ ᱠᱟᱱᱟ, ᱱᱚᱣᱟ 2026 ᱠᱷᱚᱱᱟᱜ ᱮᱦᱚᱵᱚᱜᱼᱟ, ᱱᱚᱣᱟ ᱨᱮ ᱟᱵᱚ ᱥᱟᱱᱟᱢ ᱥᱟᱱᱛᱟᱲ ᱦᱚᱯᱚᱱ ᱟᱯᱮᱭᱟᱜ ᱡᱟᱹᱛᱤ ᱥᱚᱛᱛᱟ ᱵᱟᱧᱪᱟᱣ ᱫᱚᱦᱚᱭ ᱞᱟᱹᱜᱤᱫ, ᱟᱵᱚᱣᱟᱜ ᱫᱷᱚᱨᱚᱢ ᱴᱷᱤᱠ ᱫᱚᱦᱚᱭ ᱞᱟᱹᱜᱤᱫ, ᱥᱚᱢᱟᱡᱽ ᱴᱷᱤᱠ ᱞᱟᱹᱜᱤᱫ, ᱥᱚᱢᱟᱡᱽ ᱵᱮᱲᱦᱟᱭ, ᱫᱷᱚᱨᱚᱢ ᱵᱮᱲᱦᱟᱭ ᱥᱚᱢᱟᱡᱽ, ᱥᱚᱢᱟᱡᱽ ᱵᱮᱲᱦᱟᱭ ᱟᱵᱚ ᱢᱮᱱᱟᱜ ᱵᱚᱱᱟ᱾ ᱚᱱᱟᱛᱮ ᱟᱵᱚᱣᱟᱜ ᱟᱭᱰᱮᱱᱴᱤᱴᱤ ᱱᱚᱣᱟ ᱵᱷᱟᱹᱜᱤ ᱫᱚᱦᱚᱭ ᱞᱟᱹᱜᱤᱫ, ᱵᱷᱟᱨᱚᱛ ᱵᱚᱨᱥᱚ ᱛᱚᱛᱷᱟ ᱯᱨᱤᱛᱷᱤᱵᱤ ᱨᱮ ᱟᱹᱫᱤᱵᱟᱹᱥᱤᱛᱛᱚ, ᱤᱱᱰᱤᱡᱤᱱᱟᱥᱱᱮᱥ ᱫᱚᱦᱚᱭ ᱞᱟᱹᱜᱤᱫ ᱟᱵᱚ ᱚᱞ ᱟᱵᱚᱱ ᱟᱵᱚᱣᱟᱜ ᱡᱟᱹᱛᱤ ᱥᱟᱶᱛᱟᱞ, ᱯᱟᱹᱨᱥᱤ ᱥᱟᱶᱛᱟᱞᱤ, ᱫᱷᱚᱨᱚᱢ ᱥᱟᱹᱨᱤ ᱫᱷᱚᱨᱚᱢ, ᱫᱷᱚᱨᱚᱢ ᱜᱨᱚᱱᱛᱷᱚ ᱡᱚᱢᱥᱤᱢ ᱵᱤᱱᱛᱤ, ᱟᱵᱚᱣᱟᱜ ᱯᱟᱹᱨᱥᱤ ᱨᱮᱱᱟᱜ ᱪᱤᱠᱤ ᱚᱞ ᱪᱤᱠᱤ᱾ ᱱᱚᱣᱟ ᱠᱟᱛᱷᱟ ᱥᱟᱱᱟᱢ ᱦᱚᱲ ᱴᱷᱮᱱ ᱤᱧ ᱱᱮᱦᱚᱨᱤᱧ ᱫᱚᱦᱚᱭᱮᱫᱟ ᱱᱚᱣᱟ ᱥᱮᱱᱥᱟᱥ ᱨᱮ, ᱚᱱᱟ ᱛᱮᱜᱮ ᱟᱵᱚ ᱡᱟᱹᱛᱤ ᱵᱚᱱ ᱵᱟᱧᱪᱟᱜᱼᱟ᱾ ᱡᱩᱫᱤ ᱟᱵᱚ ᱦᱚᱲ ᱵᱚᱱ ᱡᱚᱛᱚ ᱵᱚᱱ ᱤᱥᱟᱹᱭᱮᱱᱟ ᱵᱚᱱ, ᱥᱮ ᱟᱵᱚᱣᱟᱜ ᱱᱚᱛᱮ ᱡᱚᱛᱚ ᱦᱚᱲ ᱵᱚᱱ ᱱᱚᱝᱠᱟ ᱱᱮᱛᱟᱨ ᱛᱩᱲᱩᱠ ᱠᱚᱦᱚᱸ ᱠᱚ ᱮᱦᱚᱵ ᱟᱠᱟᱫᱟ, ᱟᱵᱟᱨ ᱡᱚᱛᱚ ᱦᱤᱱᱫᱩᱭᱮᱱᱟ ᱵᱚᱱ, ᱛᱟᱦᱚᱞᱮ ᱠᱷᱟᱱ ᱟᱵᱚᱣᱟᱜ ᱱᱚᱜᱼᱚ ᱱᱟ ᱥᱚᱝᱠᱷᱟ ᱥᱮ ᱠᱚᱢ ᱤᱫᱤ ᱞᱮᱱᱠᱷᱟᱱ ᱫᱚ ᱟᱵᱚᱣᱟᱜ ᱡᱟᱦᱟᱸ ᱟᱹᱫᱤᱵᱟᱹᱥᱤ ᱡᱟᱦᱟᱸ ᱫᱷᱟᱹᱨᱛᱤ ᱡᱟᱠᱟᱛ ᱨᱮ ᱟᱵᱚᱣᱟᱜ ᱢᱤᱫᱴᱟᱝ ᱤᱭᱟᱹ ᱢᱮᱱᱟᱜ, ᱵᱤᱥᱮᱥ ᱥᱩᱵᱤᱫᱷᱟ ᱢᱮᱱᱟᱜ ᱫᱚ, ᱵᱷᱟᱨᱚᱛ ᱵᱚᱨᱥᱚ ᱨᱮ ᱟᱵᱚ ᱨᱤᱡᱟᱨᱵᱷᱮᱥᱚᱱ ᱨᱮᱱ ᱥᱯᱮᱥᱟᱞ ᱠᱳᱴᱟ ᱨᱮᱱ ᱦᱚᱲ ᱠᱟᱱ ᱫᱚᱵᱚᱱ, ᱱᱚᱣᱟ ᱢᱩᱪᱟᱹᱫᱚᱜ ᱛᱟᱵᱚᱱᱟ᱾ ᱟᱵᱚᱣᱟᱜ ᱱᱚᱜᱼᱚ ᱱᱟ ᱢᱩᱪᱟᱹᱫ ᱠᱷᱚᱱᱟᱜ ᱵᱟᱧᱪᱟᱣ ᱞᱟᱹᱜᱤᱫ, ᱟᱵᱚᱣᱟᱜ ᱟᱭᱰᱮᱱᱴᱤᱴᱤ ᱵᱟᱹᱲᱛᱤ ᱞᱟᱹᱜᱤᱫ ᱥᱟᱱᱟᱢ ᱦᱚᱲ ᱜᱮ ᱟᱵᱚ ᱥᱮᱱᱥᱟᱥ ᱨᱮ ᱟᱵᱚᱣᱟᱜ ᱱᱚᱝᱠᱟ ᱫᱷᱚᱨᱚᱢ ᱥᱟᱹᱨᱤ ᱫᱷᱚᱨᱚᱢ, ᱟᱵᱚᱣᱟᱜ ᱯᱟᱹᱨᱥᱤ ᱥᱟᱱᱛᱟᱞᱤ, ᱟᱵᱚᱣᱟᱜ ᱪᱤᱠᱤ ᱚᱞ ᱪᱤᱠᱤ, ᱟᱵᱚᱣᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ, ᱱᱚᱣᱟ ᱵᱚᱱ ᱚᱞ ᱢᱟ᱾ ᱱᱚᱜᱼᱚ ᱱᱚᱣᱟ ᱤᱧᱟᱹᱜ ᱱᱮᱦᱚᱨ ᱡᱚᱦᱟᱨ ᱛᱟᱦᱮᱸᱭᱮᱱᱟ᱾ ᱪᱚᱞᱚ, ᱟᱭᱢᱟ ᱥᱟᱨᱦᱟᱣ᱾ ᱮᱱᱠᱷᱟᱱ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱫᱤᱥ ᱦᱩᱫᱤᱥ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱩᱭᱦᱟᱹᱨ ᱛᱟᱵᱚᱱ ᱯᱮ, ᱵᱤᱪᱟᱹᱨ ᱛᱟᱵᱚᱱ ᱯᱮ, ᱡᱟᱦᱟᱸᱭ ᱜᱮ ᱡᱟᱦᱟᱸ ᱠᱚ ᱞᱟᱹᱭ ᱞᱮᱠᱷᱟᱱ ᱚᱱᱟ ᱦᱚᱸ ᱟᱞᱚᱯᱮ ᱵᱟᱛᱟᱣ ᱠᱟᱫᱟ᱾ ᱦᱮᱸ, ᱚᱱᱟ ᱛᱟᱞᱟᱨᱮ ᱢᱤᱫᱴᱟᱝ ᱠᱟᱛᱷᱟᱧ ᱞᱟᱹᱭ ᱫᱚᱦᱚᱣᱟᱜ ᱠᱟᱱ ᱜᱮᱭᱟ, ᱱᱚᱣᱟ ᱫᱤᱥᱚᱢ ᱛᱟᱞᱟᱨᱮ ᱟᱨ ᱤᱧ ᱞᱟᱹᱭ ᱫᱚᱦᱚᱣᱟᱜᱼᱟ᱾ ᱱᱚᱣᱟ ᱫᱚ ᱦᱟᱹᱱᱤ ᱱᱟᱹᱭᱟᱜ ᱡᱟᱦᱟᱸ ᱵᱟᱝ ᱵᱟᱲᱟᱭ ᱛᱮ ᱦᱚᱲᱟᱜ ᱠᱟᱛᱷᱟ ᱨᱮ ᱟᱵᱚ ᱫᱚ ᱟᱞᱚ ᱵᱚᱱ ᱵᱤᱵᱷᱨᱟᱱᱛᱤᱜ ᱢᱟ, ᱟᱞᱚ ᱦᱟᱱᱛᱮ ᱱᱟᱛᱮ ᱛᱮ ᱟᱞᱚ ᱵᱚᱱ ᱥᱚᱞᱚᱜ ᱵᱚᱠᱚᱜᱚᱜ ᱢᱟ᱾ ᱱᱚᱝᱠᱟ ᱦᱟᱹᱱᱤ ᱱᱟᱹᱭᱟᱜ ᱠᱟᱛᱷᱟ ᱵᱤᱵᱷᱨᱟᱱᱛᱤ ᱛᱮ ᱦᱟᱱᱟ ᱫᱤᱥᱚᱢ ᱨᱮ ᱨᱟᱢ ᱥᱟᱹᱫᱷᱩ ᱫᱷᱚᱨᱚᱢ ᱠᱚ ᱚᱞ ᱮᱫᱟ᱾ ᱦᱟᱱᱟ ᱟᱥᱟᱢ ᱨᱮ ᱱᱚᱣᱟ ᱫᱤᱥᱚᱢ ᱥᱮᱫ ᱤᱧᱟᱹᱜ ᱛᱤᱱᱟᱹᱜ ᱛᱚᱧᱪᱚᱠ ᱦᱩᱭ ᱠᱟᱱᱟ᱾ ᱚᱱᱠᱟ ᱞᱮᱠᱟᱛᱮ ᱩᱱᱤ ᱛᱮᱦᱮᱧ ᱪᱮᱫ ᱮ ᱞᱟᱹᱭ ᱠᱮᱫᱟ, ᱛᱩᱞᱥᱤᱫᱟᱥ ᱪᱮᱫ ᱮ ᱞᱟᱹᱭ ᱠᱮᱫᱟ, ᱚᱱᱟ ᱢᱚᱠᱟᱵᱮᱞᱟ ᱤᱧ ᱠᱚᱨᱟᱣ ᱤᱧ ᱞᱟᱹᱭ ᱫᱟᱹᱧ, ᱤᱧ ᱛᱚ ᱢᱤᱱᱟᱹᱧᱟ ᱤᱭᱟᱹ ᱨᱮ᱾ ᱟᱨ ᱚᱱᱟ ᱞᱟᱹᱜᱤᱫ ᱟᱵᱚᱣᱟᱜ ᱠᱟᱛᱷᱟ ᱨᱮ ᱟᱞᱚᱵᱚᱱ ᱜᱟᱹᱨ ᱠᱟᱛᱷᱟᱭ ᱢᱟ, ᱟᱞᱚᱵᱚᱱ ᱵᱤᱵᱷᱨᱟᱱᱛᱤᱜ ᱢᱟ᱾ ᱟᱵᱚ ᱡᱟᱦᱮᱨ ᱵᱚᱸᱜᱟ ᱥᱟᱱᱛᱟᱲ ᱠᱚ ᱡᱟᱦᱮᱨ ᱛᱷᱟᱱ, ᱢᱟᱹᱡᱷᱤ ᱛᱷᱟᱱ ᱵᱮᱲᱦᱟᱭ ᱛᱮ ᱡᱤᱭᱚᱱ ᱞᱟᱸᱫᱟ ᱛᱟᱵᱚᱱ᱾ ᱟᱵᱚᱣᱟᱜ ᱵᱟᱦᱟ ᱥᱮᱨᱮᱧ ᱨᱮ ᱚᱠᱟ ᱴᱷᱮᱱ ᱫᱤᱠᱩ ᱟᱹᱲᱟᱹ ᱵᱟᱹᱱᱩᱜᱼᱟ᱾ ᱟᱵᱚᱣᱟᱜ ᱵᱚᱸᱜᱟ ᱦᱩᱢᱴᱤ ᱥᱮᱨᱮᱧ ᱨᱮ, ᱵᱚᱸᱜᱟ ᱰᱟᱦᱟᱨ ᱨᱮ ᱚᱠᱟ ᱨᱮᱦᱚᱸ ᱩᱱᱠᱩᱣᱟᱜ ᱠᱟᱛᱷᱟ ᱵᱟᱹᱱᱩᱜᱼᱟ᱾ ᱟᱵᱚᱣᱟᱜ ᱫᱚ ᱡᱤᱣᱤ ᱨᱮᱱᱟᱜ ᱟᱨᱟᱫᱷᱚᱱ ᱥᱩᱯᱨᱩᱫ ᱢᱮᱱᱟᱜᱼᱟ᱾ ᱱᱚᱜᱼᱚ ᱱᱚᱣᱟ ᱠᱟᱛᱷᱟ᱾ ᱢᱟ ᱡᱚᱦᱟᱨ ᱜᱮ ᱥᱟᱱᱟᱢ᱾